ᱟᱨ ᱜᱚᱦᱟ ᱮᱢ ᱥᱮᱫ ᱛᱮ ᱟᱵᱚ ᱵᱚᱱ ᱪᱟᱞᱟᱣ ᱠᱚᱣᱟ᱾ ᱤᱱᱟᱹ ᱠᱟᱛᱮ ᱫᱚ ᱦᱩᱭᱱᱟ ᱵᱟᱯᱛᱤᱥᱢᱟ ᱠᱚᱯᱮ᱾ किस प्रकार हम चेले बनाएंगे, सृष्टि का कहानी और अपना गवाही देके, उसके बाद क्या हम देखेंगे कि बपतिस्मा करेंगे। ᱛᱮᱥᱟᱨᱟᱜ ᱨᱮ, 3 ᱱᱚᱢᱵᱚᱨ ᱨᱮ, ᱵᱟᱯᱛᱤᱥᱢᱟ ᱠᱚᱯᱮ᱾ 3 नंबर में हम देखेंगे बपतिस्मा देंगे। ᱵᱟᱯᱛᱤᱥᱢᱟ, ᱯᱟᱹᱦᱤᱞ ᱱᱚᱢᱵᱚᱨ, ᱵᱟᱯᱛᱤᱥᱢᱟ ᱫᱚ ᱪᱮᱫ ᱠᱟᱱᱟ? पहला नंबर जो है, बपतिस्मा मतलब क्या है? ᱵᱟᱯᱛᱤᱥᱢᱟ ᱫᱚ, ᱵᱟᱯᱛᱤᱥᱢᱟ ᱥᱚᱵᱫᱚ ᱡᱩᱫᱤᱧ ᱢᱮᱱ ᱞᱮᱠᱷᱟᱱ, ᱦᱚᱲ ᱦᱚᱯᱚᱱᱟᱜ ᱵᱷᱟᱥᱟ ᱫᱚ ᱵᱟᱝ ᱠᱟᱱᱟ ᱵᱟᱯᱛᱤᱥᱢᱟ ᱫᱚ᱾ बपतिस्मा का अगर शब्द बोलूं तो ये संथाल शब्द या हमारा भाषा नहीं है। ᱦᱤᱱᱫᱤ ᱥᱚᱵᱫᱚ ᱦᱚᱸ ᱵᱟᱝ ᱠᱟᱱᱟ᱾ ये हिंदी शब्द भी नहीं है। ᱤᱝᱞᱤᱥ ᱥᱚᱵᱫᱚ ᱦᱚᱸ ᱵᱟᱝ ᱠᱟᱱᱟ᱾ ये इंग्लिश शब्द भी नहीं है। ᱵᱟᱯᱛᱤᱥᱢᱟ ᱥᱚᱵᱫᱚ ᱫᱚ ᱜᱨᱤᱠ ᱵᱷᱟᱥᱟ ᱠᱷᱚᱱ ᱦᱮᱡ ᱠᱟᱱᱟ ᱟᱨ ᱚᱱᱟ ᱫᱚ ᱵᱮᱯᱴᱤᱡᱚ ᱥᱚᱵᱫᱚ ᱠᱷᱚᱱ ᱦᱮᱡ ᱠᱟᱱᱟ᱾ बपतिज्म जो भाषा जो है ग्रीक से आया हुआ है, उसका मतलब ᱜᱨᱤᱠ ᱥᱚᱵᱫᱚ ᱵᱮᱯᱴᱤᱡᱚ ᱥᱚᱵᱫᱚ ᱠᱷᱚᱱ ᱦᱮᱡ ᱠᱟᱱᱟ᱾ ग्रीक शब्द जो है बेप्टिजो से आया हुआ शब्द है। ᱵᱮᱯᱴᱤᱡᱚ ᱠᱷᱚᱡ ᱜᱮ ᱤᱝᱞᱤᱥ ᱛᱮᱫᱚ ᱠᱚ ᱢᱮᱛᱟᱜ ᱠᱟᱱᱟ ᱵᱮᱯᱴᱤᱡᱚᱢ᱾ बेप्टिजो से ही आया है इंग्लिश में। ᱟᱨ ᱤᱱᱟᱹ ᱛᱮᱜᱮ ᱟᱵᱚ, ᱤᱱᱟᱹ ᱛᱟᱭᱱᱚᱢ ᱦᱚᱲ ᱛᱮ ᱚᱱᱟ ᱜᱮᱵᱚᱱ ᱢᱮᱛᱟᱜ ᱠᱟᱱᱟ ᱵᱟᱯᱛᱤᱥᱢᱟ᱾ वही हम बोलते हैं बपतिस्मा। ᱚᱱᱟ ᱢᱳᱵᱟᱭᱤᱞ ᱨᱮ ᱡᱩᱫᱤ ᱟᱵᱚ ᱵᱚᱱ ᱪᱮᱠ ᱞᱮᱠᱷᱟᱡ, ᱜᱨᱤᱠ ᱥᱚᱵᱫᱚ ᱵᱮᱯᱴᱤᱡᱚ ᱠᱷᱚᱱ ᱜᱮ ᱵᱮᱯᱴᱤᱡᱚᱢ ᱫᱚ ᱦᱮᱡ ᱠᱟᱱᱟ᱾ ᱵᱮᱯᱴᱤᱡᱚ ᱨᱮᱭᱟᱜ ᱢᱟᱱᱮ ᱫᱚ ᱪᱮᱫ ᱠᱟᱱᱟ? वही हम अगर मोबाइल में चेक करेंगे, वहाँ पे हमें मिल जाएगा कि बेप्टिजो शब्द कहाँ से आया है, बेप्टिज्म शब्द कहाँ से आया है। ᱥᱮ ᱵᱮᱯᱴᱤᱡᱚ ᱨᱮᱭᱟᱜ ᱢᱟᱱᱮ ᱫᱚ ᱪᱮᱫ ᱠᱟᱱᱟ? या बेप्टिजो का अर्थ क्या है? ᱱᱚᱣᱟ ᱵᱟᱯᱛᱤᱥᱢᱟ ᱨᱮᱭᱟᱜ ᱢᱟᱱᱮ ᱫᱚ ᱪᱮᱫ ᱠᱟᱱᱟ? ये बपतिस्मा का अर्थ क्या है, मतलब क्या है? ᱛᱚ ᱱᱚᱣᱟ ᱵᱟᱯᱛᱤᱥᱢᱟ ᱨᱮᱭᱟᱜ ᱢᱟᱱᱮ ᱡᱩᱫᱤᱢ ᱵᱩᱡᱷᱟᱹᱣ ᱠᱷᱟᱡ, ᱟᱢ ᱫᱚ ᱟᱥᱚᱞ ᱥᱚᱵᱫᱚ ᱨᱮ ᱪᱟᱞᱟᱜ ᱦᱩᱭᱩᱜ ᱛᱟᱢᱟ᱾ अगर बपतिस्मा का शब्द को समझने का कोशिश करेंगे तो असली शब्द में ᱛᱚᱵᱮ ᱟᱵᱚ ᱫᱚ ᱜᱨᱤᱠ ᱨᱮ ᱪᱟᱞᱟᱜ ᱦᱩᱭᱩᱜ ᱛᱟᱵᱚᱱᱟ, ᱵᱮᱯᱴᱤᱡᱚ ᱨᱮ ᱦᱤᱡᱩᱜ ᱡᱟᱹᱨᱩᱲ ᱛᱟᱵᱚᱱᱟ᱾ तो हमें ग्रीक में जाना पड़ेगा, बेप्टिजो में आना। ᱜᱨᱤᱠ ᱵᱮᱯᱴᱤᱡᱚ ᱨᱮᱭᱟᱜ ᱢᱟᱱᱮ ᱫᱚ ᱠᱟᱱᱟ, ग्रीक बेप्टिजो का मतलब ये है ᱰᱩᱵᱱᱟ, ᱩᱱᱩᱢᱚᱜ᱾ डूब जाना, मतलब पानी के अंदर जाना। ᱟᱨ ᱜᱩᱜᱚᱞ ᱨᱮᱯᱮ ᱪᱮᱠ ᱫᱟᱲᱮᱭᱟᱜᱼᱟ ᱯᱮ᱾ गूगल में आप चेक कर सकते हैं। ᱜᱚᱴᱟ ᱫᱷᱟᱹᱨᱛᱤ ᱨᱮᱭᱟᱜ ᱵᱷᱟᱥᱟ ᱜᱩᱜᱚᱞ ᱨᱮ ᱧᱟᱢᱚᱜᱼᱟ᱾ पूरे धरती का भाषा आपको ᱟᱨ ᱚᱱᱟ ᱵᱮᱯᱴᱤᱡᱚ ᱨᱮᱭᱟᱜ ᱢᱟᱱᱮ ᱫᱚ ᱠᱟᱱᱟ ᱩᱱᱩᱢᱚᱜ᱾ बपतिजो का मतलब है डूब जाना। ᱟᱨ ᱚᱱᱟ ᱤᱭᱟᱹ ᱛᱮᱜᱮ ᱵᱟᱯᱛᱤᱥᱢᱟ ᱫᱚ ᱟᱵᱚ ᱵᱚᱱ ᱩᱱᱩᱢ ᱧᱟᱢᱚᱜ ᱠᱟᱱᱟ, ᱩᱱᱩᱢ ᱵᱟᱯᱛᱤᱥᱢᱟ ᱟᱵᱚ ᱵᱚᱱ ᱦᱟᱛᱟᱣ ᱮᱫᱟ᱾ इसलिए बपतिस्मा हम डुबकी करके हम बपतिस्मा ᱟᱭᱢᱟ ᱦᱚᱲ ᱫᱚ ᱫᱟᱜ ᱫᱚᱠᱚ ᱪᱷᱤᱴᱠᱟᱹᱣ ᱠᱚᱣᱟ᱾ और बहुत सारे लोग पानी को छिटका के ᱟᱫᱚᱢ ᱦᱚᱲ ᱫᱚ ᱠᱨᱩᱥ ᱡᱷᱟᱹᱱᱰᱤ ᱨᱮᱭᱟᱜ ᱞᱟᱛᱟᱨ ᱛᱮᱠᱚ ᱛᱟᱲᱟᱢ ᱛᱟᱵ ᱦᱚᱪᱚ ᱠᱚᱣᱟ᱾ और कुछ लोग जो क्रूस है, क्रूस के नीचे से पार होने देते हैं। ᱟᱫᱚᱢ ᱦᱚᱲ ᱫᱚᱠᱚ ᱥᱯᱨᱮ ᱠᱚᱣᱟ᱾ कुछ लोग स्प्रे मारते हैं। ᱟᱭᱢᱟ ᱞᱮᱠᱟ ᱦᱚᱲ ᱠᱚ ᱵᱟᱯᱛᱤᱥᱢᱟᱜᱼᱟ᱾ अब बहुत प्रकार के बपतिस्मा करते हैं। ᱢᱮᱱᱠᱷᱟᱱ ᱵᱟᱭᱵᱮᱞ ᱪᱮᱫ ᱮ ᱢᱮᱱᱫᱟ? ᱵᱮᱯᱴᱤᱡᱳ ᱥᱚᱵᱫᱚ ᱦᱮᱡ ᱠᱟᱱᱟ, ᱵᱮᱯᱴᱤᱡᱳ ᱨᱮᱭᱟᱜ ᱢᱚᱛᱞᱚᱵ ᱠᱟᱱ ᱜᱮᱭᱟ ᱩᱱᱩᱢᱚᱜ᱾ लेकिन बाइबल क्या बताती है? बैप्टिज्म शब्द जो आया है बैप्टिजो से, उसका मतलब है डूब जाना। ᱟᱨ ᱵᱟᱭᱵᱮᱞ ᱨᱮ ᱡᱩᱫᱤ ᱟᱵᱚ ᱵᱚᱱ ᱧᱮᱞ ᱞᱮᱠᱷᱟᱱ, ᱵᱟᱯᱛᱤᱥᱢᱟ, ᱱᱚᱰᱮ ᱢᱮᱱᱫᱟ, ᱵᱟᱯᱛᱤᱥᱢᱟ ᱠᱚᱯᱮ, ᱪᱮᱫᱟᱜ ᱵᱟᱯᱛᱤᱥᱢᱟ ᱠᱚᱯᱮ, ᱪᱮᱫᱟᱜ ᱵᱟᱯᱛᱤᱥᱢᱟ ᱨᱮᱭᱟᱜ ᱡᱟᱹᱨᱩᱲ ᱢᱮᱱᱟᱜᱼᱟ? यहाँ बाइबल बताती है बपतिस्मा दो, तो क्यों बपतिस्मा देना है, ये हम ᱢᱮᱱᱫᱟ, ᱡᱚᱦᱟᱱ ᱵᱷᱟᱹᱜᱤ ᱥᱚᱢᱵᱟᱫ 3 ᱨᱮᱭᱟᱜ 5 ᱨᱮ ᱚᱸᱰᱮ ᱡᱩᱫᱤᱢ ᱧᱮᱞ ᱞᱮᱠᱷᱟᱱ, ᱢᱮᱱᱫᱟ, ᱡᱟᱦᱟᱸᱭ ᱦᱚᱲ ᱱᱟᱣᱟ ᱠᱟᱨᱛᱮ ᱵᱟᱭ ᱡᱟᱱᱟᱢ ᱟᱹᱨᱩ ᱞᱮᱱᱠᱷᱟᱱ ᱩᱱᱤ ᱫᱚ ᱤᱥᱚᱨᱟᱜ ᱨᱟᱡᱽ ᱵᱟᱭ ᱵᱚᱞᱚ ᱫᱟᱲᱮᱭᱟᱜᱼᱟ᱾ यूहन्ना 3 का 5 में बाइबल ऐसा बताती है, कोई व्यक्ति अगर नई रीति से जन्म नहीं ले तो वो परमेश्वर के राज में नहीं जा सकते। ᱟᱨ ᱡᱟᱱᱟᱢᱚᱜ ᱨᱮᱭᱟᱜ ᱢᱟᱱᱮ ᱫᱚ ᱠᱟᱱᱟ ᱵᱟᱯᱛᱤᱥᱢᱟ᱾ और जन्म का जो अर्थ जो है वो बपतिस्मा हम बोल सकते हैं। ᱡᱟᱦᱟᱸᱭ ᱡᱩᱫᱤ ᱡᱟᱱᱟᱢ ᱟᱹᱨᱩᱜ ᱠᱟᱱ ᱠᱷᱟᱡ ᱫᱚ ᱩᱱᱤ ᱫᱚ ᱵᱟᱯᱛᱤᱥᱢᱟᱜ ᱠᱟᱱᱟᱭ᱾ जो कोई अगर नया जन्म लेते हैं, उसका मतलब ये है बपतिस्मा ले रहे हैं। ᱦᱟᱞᱮᱞᱩᱭᱟ᱾ ᱦᱟᱞᱮᱞᱩᱭᱟ᱾ ᱟᱨ ᱚᱱᱟ ᱤᱭᱟᱹᱛᱮ ᱵᱟᱯᱛᱤᱥᱢᱟ ᱨᱮᱭᱟᱜ ᱡᱟᱹᱨᱩᱲ ᱫᱚ᱾ इसलिए बपतिस्मा ᱟᱨ ᱚᱱᱟ ᱤᱭᱟᱹ ᱛᱮᱜᱮ ᱢᱮᱱᱫᱟ, ᱵᱟᱯᱛᱤᱥᱢᱟ ᱠᱚᱯᱮ᱾ इसलिए बोलते हैं बपतिस्मा करो। ᱪᱮᱫᱟᱜ ᱵᱟᱯᱛᱤᱥᱢᱟ ᱫᱚ? ᱦᱮᱸ, ᱮᱱᱛᱮ ᱤᱥᱚᱨᱟᱜ ᱨᱟᱡᱽ ᱵᱟᱢ ᱵᱚᱞᱚ ᱫᱟᱲᱮᱭᱟᱜᱼᱟ ᱡᱩᱫᱤ ᱵᱟᱢ ᱵᱟᱯᱛᱤᱥᱢᱟ ᱞᱮᱱᱠᱷᱟᱱ᱾ ये बपतिस्मा क्यों? क्योंकि अगर बपतिस्मा नहीं लेंगे तो परमेश्वर का राज में नहीं जा सकते। ᱫᱚᱥᱟᱨᱟ, और दूसरा, ᱵᱟᱯᱛᱤᱥᱢᱟ ᱥᱮᱡ ᱛᱮᱫᱚ ᱟᱢᱟᱜ ᱠᱟᱹᱭ ᱤᱠᱟᱹᱜ ᱛᱟᱢᱟ᱾ और दूसरा जो है, बपतिस्मा के द्वारा आपका खून को माफ, आपका पाप को माफ किया जाएगा। ᱟᱯᱚᱥᱛᱚᱞ ᱠᱟᱹᱢᱤ ᱯᱩᱛᱷᱤ 2 ᱨᱮᱭᱟᱜ 38 ᱨᱮ ᱡᱩᱫᱤ ᱟᱨ ᱵᱚᱱ ᱧᱮᱞ ᱞᱮᱠᱷᱟᱱ ᱚᱸᱰᱮ ᱢᱮᱱᱫᱟ, ᱟᱯᱮᱭᱟᱜ ᱠᱟᱹᱭ ᱠᱚ ᱧᱩᱛᱩᱢ ᱛᱮ, ᱠᱟᱹᱭ ᱤᱠᱟᱹᱜ ᱛᱟᱯᱮ ᱞᱟᱹᱜᱤᱫ ᱵᱟᱯᱛᱤᱥᱚᱜ ᱯᱮ᱾ प्रेरित का 2 का 38 में हम देख सकते हैं, आपके पाप के क्षमा के लिए आप बपतिस्मा लीजिए। ᱚᱠᱟᱴᱟᱜ ᱠᱟᱹᱭ ᱫᱚ ᱵᱟᱯ ᱫᱟᱫᱟ ᱠᱷᱚᱱ ᱯᱤᱲᱦᱤ ᱯᱤᱲᱦᱤ ᱠᱷᱚᱱ ᱦᱮᱡ ᱟᱹᱜᱩ ᱟᱠᱟᱱ, ᱚᱱᱟ ᱯᱟᱯ ᱥᱟᱯᱷᱟᱜ ᱞᱟᱹᱜᱤᱫ, ᱚᱱᱟ ᱯᱟᱯ ᱵᱚᱱᱫᱚᱜ ᱞᱟᱹᱜᱤᱫ ᱠᱷᱟᱹᱛᱤᱨ ᱛᱮ ᱟᱢᱟᱜ ᱫᱚ ᱵᱟᱯᱛᱤᱥᱢᱟ ᱨᱮᱭᱟᱜ ᱡᱳᱨ ᱫᱚ जो पाप आपके पीढ़ी पीढ़ी से आ रहा है, बाप दादा से आ रहा है, उसका क्षमा के लिए आपको बपतिस्मा लेना है। ᱟᱨ ᱵᱟᱯᱛᱤᱥᱢᱟ ᱫᱚ ᱢᱚᱱ ᱟᱹᱪᱩᱨ ᱠᱟᱛᱮ ᱨᱮᱭᱟᱜ ᱵᱟᱯᱛᱤᱥᱢᱟ ᱫᱚ ᱠᱟᱱᱟ᱾ और जो बपतिस्मा जो है, वो मन फिराने के बाद बपतिस्मा लेना है। ᱢᱚᱱ ᱟᱹᱪᱩᱨ ᱛᱟᱢ ᱞᱟᱹᱜᱤᱫ ᱫᱚ ᱵᱟᱝ᱾ मन को फिराने के लिए नहीं है, मन फिराने के बाद। ᱚᱸᱰᱮ ᱵᱟᱭᱵᱮᱞ ᱨᱮ ᱢᱮᱱᱫᱟ, "ᱢᱚᱱ ᱟᱹᱪᱩᱨ ᱛᱟᱯᱮ ᱟᱨ ᱟᱯᱮᱭᱟᱜ ᱠᱟᱹᱭ ᱠᱚ ᱤᱠᱟᱹᱜ ᱛᱟᱯᱮ ᱞᱟᱹᱜᱤᱫ ᱵᱟᱯᱛᱤᱥᱚᱜ ᱯᱮ᱾" मन फिराइए और अपने पापों का क्षमा के लिए आप बपतिस्मा लीजिए, ऐसा बताते हैं बाइबल। ᱟᱨ ᱵᱟᱯᱛᱤᱥᱢᱟ ᱫᱚ ᱚᱱᱟ ᱞᱟᱹᱜᱤᱫ ᱡᱮᱢᱚᱱ ᱟᱢ ᱥᱚᱱᱚᱛ ᱡᱤᱣᱤ ᱛᱮᱢ ᱯᱮᱨᱮᱡᱚᱜ᱾ बपतिस्मा इसलिए ताकि आप पवित्र आत्मा से भर जाए। ᱚᱸᱰᱮ ᱱᱚᱝᱠᱟ ᱢᱮᱱᱟᱜᱼᱟ, "ᱢᱚᱱ ᱟᱹᱪᱩᱨ ᱛᱟᱯᱮ ᱟᱨ ᱟᱯᱮᱭᱟᱜ ᱠᱟᱹᱭ ᱠᱚ ᱤᱠᱟᱹᱜ ᱛᱟᱯᱮ ᱞᱟᱹᱜᱤᱫ ᱵᱟᱯᱛᱤᱥᱚᱜ ᱯᱮ ᱟᱨ ᱥᱚᱱᱚᱛ ᱡᱤᱣᱤ ᱛᱮᱯᱮ ᱯᱮᱨᱮᱡ ᱦᱚᱪᱚᱜᱼᱟ᱾" बाइबल ऐसे बताती है वहाँ पे कि आप अपने मन को फिराइए और पाप के क्षमा के लिए आप बपतिस्मा लीजिए। ᱟᱨᱦᱚᱸᱭ ᱢᱮᱱᱮᱫ ᱠᱟᱱᱟ, ᱵᱟᱯᱛᱤᱥᱢᱟ ᱛᱮᱫᱚ ᱟᱢ ᱜᱩᱡᱩᱜ, ᱟᱢ ᱫᱚ ᱵᱟᱯᱛᱤᱥᱢᱟ ᱛᱮᱫᱚ ᱟᱢᱮᱢ ᱜᱩᱡᱩᱜ ᱠᱟᱱᱟ, ᱛᱚᱯᱟᱜ ᱠᱟᱱᱟᱢ ᱟᱨᱮᱢ ᱡᱤᱣᱤᱫ ᱵᱤᱨᱤᱫᱚᱜ ᱠᱟᱱᱟ᱾ ᱨᱳᱢᱤ 6 ᱨᱮᱭᱟᱜ 3, 4, 5 ᱨᱮ ᱢᱮᱱᱮᱫ ᱠᱟᱱᱟ᱾ रोमी 6 का 3, 4, 5 में ऐसा बताती है, बपतिस्मा के द्वारा आप गाड़े जाते हैं और आप जी उठते हैं। मारे जाते हैं, गाड़े जाते हैं। मारे जाते हैं, गाड़े जाते हैं और जी उठते हैं। ᱦᱟᱞᱮᱞᱩᱭᱟ᱾ हालेलुया। ᱵᱟᱯᱛᱤᱥᱢᱟ ᱥᱮᱫ ᱛᱮᱫᱚ ᱟᱢᱮᱢ ᱜᱩᱡᱩᱜ ᱠᱟᱱᱟ ᱯᱟᱹᱦᱤᱞ᱾ बपतिस्मा के द्वारा आप मारे जाते हैं पहले। ᱟᱨ ᱤᱱᱟᱹ ᱠᱟᱛᱮᱢ ᱛᱚᱯᱟ ᱦᱚᱪᱚᱜ ᱠᱟᱱᱟ᱾ उसके बाद गाड़े जाते हैं, बरीड होते हैं। ᱟᱨ ᱤᱱᱟᱹ ᱠᱟᱛᱮᱢ ᱡᱤᱣᱤᱫ ᱵᱤᱨᱤᱫᱚᱜ ᱠᱟᱱᱟ᱾ उसके बाद आप जी उठते हैं। ᱟᱨ ᱚᱱᱟ ᱤᱭᱟᱹᱛᱮ ᱟᱢᱮᱢ ᱵᱟᱯᱛᱤᱥᱢᱟᱜ ᱠᱟᱱᱟ᱾ इसीलिए आप बपतिस्मा लेते हैं। ᱵᱟᱯᱛᱤᱥᱢᱟ ᱛᱮᱢ ᱜᱩᱡᱩᱜ ᱠᱟᱱ ᱫᱚ ᱪᱮᱫ ᱞᱮᱠᱟᱢ ᱜᱩᱡᱩᱜ ᱠᱟᱱᱟ? और बपतिस्मा के द्वारा आप मर जाते हैं, कैसे मर जाते हैं? ᱟᱢᱟᱜ ᱢᱟᱨᱮ ᱡᱤᱭᱚᱱᱮᱢ, ᱢᱟᱨᱮ ᱥᱚᱵᱷᱟᱵᱮᱢ ᱢᱟᱨᱟᱣᱮᱫ ᱛᱟᱢᱟ᱾ आप अपना पुराना स्वभाव या पाप का स्वभाव को आप मिटाते हैं। ᱡᱤᱥᱩ ᱢᱟᱹᱥᱤ ᱪᱮᱫ ᱞᱮᱠᱟᱭ, ᱡᱮᱢᱚᱱᱮ ᱩᱱᱤ ᱵᱟᱯᱛᱤᱥᱢᱟ ᱞᱮᱱᱟ? यीशु मसीह जैसे बपतिस्मा लिए थे। ᱡᱤᱥᱩ ᱢᱟᱹᱥᱤᱭᱟᱜ ᱵᱟᱯᱛᱤᱥᱢᱟ ᱵᱟᱨᱭᱟ ᱦᱩᱭ ᱞᱮᱱᱟ᱾ यीशु मसीह का बपतिस्मा दो प्रकार का हुआ था। ᱢᱤᱫᱴᱮᱡ ᱫᱚ ᱜᱟᱰᱟ ᱨᱮ ᱵᱟᱯᱛᱤᱥᱢᱟᱭᱮᱱᱟ᱾ एक उन्होंने नदी में बपतिस्मा लिया था। ᱚᱱᱟ ᱟᱵᱚᱭ ᱩᱫᱩᱜ ᱟᱫ ᱵᱚᱱᱟ ᱡᱮ ᱪᱮᱫ ᱞᱮᱠᱟ ᱵᱟᱯᱛᱤᱥᱢᱟ ᱡᱟᱹᱨᱩᱲᱟ᱾ वो उन्होंने दिखाया कि कैसे बपतिस्मा लेना है। ᱟᱨ ᱢᱤᱫᱴᱮᱡ ᱵᱟᱯᱛᱤᱥᱢᱟ ᱛᱟᱦᱮᱸ ᱠᱟᱱ ᱛᱟᱭᱟ᱾ और एक बपतिस्मा था उनका। ᱢᱮᱱᱮᱫ ᱛᱟᱦᱮᱸᱫ, ᱛᱤᱱ ᱫᱷᱟᱹᱵᱤᱡ ᱚᱱᱟ ᱵᱟᱯᱛᱤᱥᱢᱟ ᱟᱹᱣᱨᱤ ᱦᱩᱭᱩᱜᱼᱟ, ᱟᱹᱰᱤ ᱫᱩᱠ ᱨᱮ ᱢᱤᱱᱟᱹᱧᱟ᱾ और वो बोलते थे कि वो बपतिस्मा ना होने तक वो बहुत ही दुख ᱟᱨ ᱚᱱᱟ ᱵᱟᱯᱛᱤᱥᱢᱟ ᱫᱚ ᱟᱭᱟᱜ ᱜᱩᱡᱩᱜ ᱨᱮᱭᱟᱜ ᱵᱟᱯᱛᱤᱥᱢᱟ ᱛᱟᱦᱮᱸ ᱠᱟᱱᱟ᱾ वो जो बपतिस्मा जो था, वो उनका मृत्यु का विषय में था। ᱟᱡ ᱮ ᱜᱚᱡ ᱮᱱᱟ᱾ वो मर गए थे। ᱟᱨ ᱤᱱᱟᱹ ᱠᱟᱛᱮ ᱛᱚᱯᱟᱭᱮᱱᱟ᱾ उसके बाद गाड़े गए थे। ᱟᱨ ᱤᱱᱟᱹ ᱠᱟᱛᱮ ᱡᱤᱣᱮᱫ ᱵᱮᱨᱮᱫ ᱮᱱᱟ᱾ उसके बाद जी उठे थे। ᱱᱚᱣᱟ ᱢᱤᱫᱴᱮᱡ ᱵᱟᱯᱛᱤᱥᱢᱟ᱾ वो एक बपतिस्मा। ᱚᱱᱟ ᱤᱭᱟᱹᱛᱮ ᱵᱟᱭᱵᱮᱞ ᱨᱮ ᱢᱮᱱᱫᱟ, ᱡᱩᱫᱤ ᱟᱵᱚ ᱩᱱᱤᱭᱟᱜ ᱵᱟᱯᱛᱤᱥᱢᱟ ᱥᱮᱫ ᱛᱮ ᱟᱵᱚ ᱵᱚᱱ ᱢᱤᱫ ᱮᱱ ᱠᱷᱟᱡ, बाइबल बताती है, अगर उनके बपतिस्मा के द्वारा हम अगर एक हो जाते हैं तो ᱟᱵᱚ ᱦᱚᱸ ᱩᱱᱤ ᱪᱮᱫ ᱞᱮᱠᱟ ᱡᱤᱣᱮᱫ ᱵᱮᱨᱮᱫ ᱮᱱᱟ, ᱟᱵᱚ ᱦᱚᱸ ᱵᱚᱱ ᱡᱤᱣᱮᱫ ᱵᱮᱨᱮᱫ ᱨᱮᱵᱚᱱ ᱢᱤᱫᱚᱜᱚᱜᱼᱟ᱾ वो कैसे जी उठे हैं, उसी प्रकार हम भी जी उठेंगे। ᱡᱤᱥᱩ ᱢᱟᱹᱥᱤ ᱪᱮᱫ ᱞᱮᱠᱟ ᱠᱨᱩᱥ ᱨᱮ ᱟᱠᱟᱭᱮᱱᱟ, ᱜᱚᱡ ᱮᱱᱟᱭ᱾ यीशु मसीह जिस प्रकार उनका मृत्यु हो गया था और क्रूस में लटके हुए थे। ᱟᱨ ᱚᱱᱟ ᱛᱤ ᱡᱟᱸᱜᱟ ᱫᱚ ᱟᱨ ᱵᱟᱝ ᱞᱟᱲᱟᱜ ᱠᱟᱱ ᱛᱟᱭᱟ᱾ उसके बाद उनका हाथ पाँव नहीं हिल रहा था। ᱟᱨ ᱩᱱᱤᱭᱟᱜ ᱢᱚᱪᱟ ᱵᱟᱝ ᱨᱚᱲᱚᱜᱚᱜ ᱠᱟᱱ ᱛᱟᱭᱟ᱾ उनका मुंह से कुछ नहीं निकल पा रहा था। ᱩᱱᱤᱭᱟᱜ ᱢᱮᱫ ᱵᱟᱝ ᱵᱮᱸᱜᱮᱫᱚᱜ ᱠᱟᱱ ᱛᱟᱭᱟ᱾ उनका आंखें कुछ नहीं देख रहे थे। ᱮᱠᱫᱚᱢ ᱱᱚᱣᱟ ᱛᱤ ᱡᱟᱸᱜᱟ ᱨᱮᱭᱟᱜ ᱞᱟᱲᱟᱣ ᱫᱚ ᱪᱟᱵᱟᱭᱮᱱ ᱛᱟᱭᱟ᱾ सब कुछ खत्म हो गया था। ᱟᱨ ᱤᱱᱟᱹ ᱠᱟᱛᱮ ᱠᱚ ᱛᱚᱯᱟ ᱠᱮᱫᱮᱭᱟ ᱠᱚ᱾ उसके बाद उनको गाड़ा गया। ᱟᱨ ᱛᱮᱥᱟᱨ ᱦᱤᱞᱳᱜ ᱮ ᱡᱤᱣᱮᱫ ᱵᱮᱨᱮᱫ ᱮᱱᱟ᱾ और तीसरे दिन वो जी उठे। ᱴᱷᱤᱠ ᱚᱱᱠᱟ ᱜᱮ ᱟᱵᱚ ᱦᱚᱸ᱾ और ठीक उसी प्रकार हम भी। ᱟᱵᱚ ᱛᱤᱨᱮᱵᱚᱱ ᱵᱟᱯᱛᱤᱥᱢᱟᱜ ᱠᱟᱱᱟ, जब हम बपतिस्मा लेते हैं, ᱟᱨ ᱤᱱᱟᱹ ᱠᱟᱛᱮ ᱱᱚᱣᱟ ᱦᱚᱲᱢᱚ ᱨᱮᱭᱟᱜ ᱥᱟᱱᱟ, ᱵᱟᱹᱲᱤᱡ ᱠᱟᱹᱢᱤ ᱨᱮᱭᱟᱜ ᱥᱟᱱᱟ, ᱵᱟᱹᱲᱤᱡ ᱡᱚᱢ ᱧᱩ ᱨᱮᱭᱟᱜ ᱥᱟᱱᱟ, ᱵᱟᱹᱲᱤᱡ ᱨᱚᱲ ᱨᱮᱭᱟᱜ ᱥᱟᱱᱟ, ᱱᱚᱣᱟ ᱢᱚᱪᱟ ᱨᱮᱭᱟᱜ, ᱢᱚᱱ ᱨᱮᱭᱟᱜ, ᱠᱟᱹᱢᱤ ᱨᱮᱭᱟᱜ, ᱦᱚᱲᱢᱚ ᱨᱮᱭᱟᱜ ᱥᱟᱱᱟᱢᱟᱜ ᱜᱚᱡ ᱪᱟᱵᱟᱜ ᱦᱩᱭᱩᱜᱼᱟ ᱟᱨ ᱱᱚᱣᱟ ᱫᱚ ᱵᱟᱝ ᱞᱟᱲᱟᱜ, ᱵᱟᱝ ᱡᱤᱣᱮᱫ ᱵᱮᱨᱮᱫᱚᱜ ᱡᱟᱹᱨᱩᱲᱟ᱾ और उसी प्रकार जब हम बपतिस्मा लेते हैं तो हमारा जो शरीर का जो काम है या शरीर का जो लालसा है, अभिलाषा है, जो सब कुछ खत्म हो जाना चाहिए, उनके विषय में नहीं होना चाहिए कोई। ᱪᱮᱫ ᱞᱮᱠᱟ ᱡᱤᱥᱩ ᱢᱟᱹᱥᱤᱭᱟᱜ ᱚᱱᱟ ᱦᱚᱲᱢᱚ ᱫᱚ ᱟᱨ ᱵᱟᱝ ᱞᱟᱲᱟᱣ ᱞᱮᱱ ᱛᱟᱭᱟ, ᱜᱚᱡ ᱮᱱᱟ᱾ जिस प्रकार यीशु मसीह के अंग कुछ नहीं हिल रहे थे। ᱟᱵᱚ ᱦᱚᱸ ᱚᱱᱟ ᱯᱟᱯ ᱫᱚᱵᱚᱱ ᱜᱚᱡ ᱢᱟᱨᱟᱣᱟ᱾ इसी प्रकार हम अपने पाप को भी मार डालना है। ᱟᱨ ᱤᱱᱟᱹ ᱠᱟᱛᱮ ᱵᱚᱱ ᱫᱟᱜ ᱨᱮ ᱛᱤᱱ ᱵᱚᱱ ᱩᱱᱩᱢᱚᱜ ᱠᱟᱱᱟ, ᱟᱵᱚ ᱫᱚᱵᱚᱱ ᱛᱚᱯᱟᱜ ᱠᱟᱱᱟ ᱢᱤᱫ ᱜᱷᱟᱹᱲᱤ ᱞᱟᱹᱜᱤᱫ᱾ और जब हम पानी में डूब जाते हैं, कुछ समय के लिए हम वहाँ पे दफनाए जाते हैं। ᱟᱨ ᱛᱤᱱᱨᱮ ᱫᱟᱜ ᱠᱷᱚᱱ ᱵᱚᱱ ᱯᱩᱴᱟᱹᱜᱚᱜ ᱠᱟᱱᱟ, और जब हम पानी से निकलते हैं तो ᱟᱨ ᱤᱱᱟᱹ ᱠᱟᱛᱮ ᱫᱚ ᱟᱵᱚᱣᱟᱜ ᱡᱤᱭᱚᱱ ᱫᱚ ᱱᱟᱣᱟᱱᱟᱜ ᱪᱟᱞ ᱪᱚᱞᱚᱱ ᱨᱮᱭᱟᱜ ᱡᱤᱭᱚᱱ ᱦᱩᱭᱩᱜᱚᱜ ᱠᱟᱱᱟ᱾ उसके बाद हमारा जीवन जो है वो नया जीवन हो जाता है, नया चाल चलन का जीवन होता है। ᱱᱚᱣᱟ ᱠᱟᱱᱟ ᱵᱟᱯᱛᱤᱥᱢᱟ ᱨᱮᱭᱟᱜ ᱢᱟᱱᱮ᱾ ये है बपतिस्मा का अर्थ। ᱦᱟᱞᱮᱞᱩᱭᱟ᱾ हालेलुया। ᱵᱟᱰᱟᱭ ᱠᱟᱜ ᱯᱮ᱾ आप लोग ध्यान कीजिए। ᱚᱱᱟ ᱵᱟᱯᱛᱤᱥᱢᱟ ᱟᱵᱚ ᱫᱚ ᱦᱩᱭᱩᱜ ᱡᱟᱹᱨᱩᱲ ᱛᱟᱵᱚᱱᱟ᱾ वो बपतिस्मा होना चाहिए। ᱢᱤᱫᱴᱮᱡ ᱠᱟᱛᱷᱟ ᱫᱤᱥᱟᱹᱭ ᱯᱮ ᱟᱨᱦᱚᱸ᱾ एक बात को याद रखिए। ᱟᱪᱪᱷᱟ, ᱜᱚᱡ ᱦᱚᱲ ᱡᱤᱣᱮᱫ ᱵᱮᱨᱮᱫ ᱞᱮᱱᱠᱷᱟᱡ, ᱤᱭᱟᱹᱛᱮ ᱜᱚᱡ ᱠᱟᱱᱟᱭ, ᱦᱟᱯᱛᱟ ᱫᱤᱱ, 10 ᱫᱤᱱ, ᱪᱟᱸᱫᱳ ᱫᱤᱱ, ᱟᱨ ᱩᱱᱤ ᱦᱚᱲᱮ ᱦᱮᱡ ᱟᱢ ᱠᱷᱟᱱ ᱪᱮᱫ ᱞᱮᱠᱟ ᱠᱚᱜᱼᱟ? अगर कोई आदमी मर गए तो वो 10 दिन या हफ्ते बाद वो अगर वापस आ गए तो कैसा होगा? ᱦᱮᱸ? कैसा रहेगा? ᱵᱚᱛᱚᱨᱚᱜ ᱟᱢ᱾ आप डरेंगे। ᱦᱮᱸ? ᱦᱮᱸ᱾ ᱦᱮᱸ, ᱪᱤᱞᱤ ᱠᱟᱱᱟ? ᱩᱱᱟᱹᱜ ᱫᱤᱱᱮ ᱦᱩᱭᱱᱟ᱾ ᱟᱨᱦᱚᱸ ᱯᱟᱥᱮ ᱥᱚ ᱠᱷᱟᱡ ᱜᱚᱡ ᱜᱮᱭᱟᱭ ᱛᱮ᱾ बदबू भी आए तो उनके शरीर से ᱫᱟᱹᱲᱟᱢ᱾ आप भाग जाएंगे। ᱟᱵᱚ ᱦᱚᱸ ᱟᱵᱚᱣᱟᱜ ᱢᱟᱨᱮ ᱡᱤᱭᱚᱱ ᱟᱞᱚᱵᱚᱱ ᱡᱤᱣᱮᱫ ᱦᱚᱪᱚᱭᱟ᱾ इसलिए हमें भी अपने पुराना जीवन जो है उनको जीवित नहीं करना है। ᱟᱵᱚᱣᱟᱜ ᱯᱟᱯ ᱟᱞᱚᱵᱚᱱ ᱡᱤᱣᱮᱫ ᱦᱚᱪᱚᱭᱟ᱾ अपना पाप जो है उसको जीवित नहीं करना है। ᱡᱩᱫᱤ ᱯᱟᱯ ᱮ ᱡᱤᱣᱮᱫ ᱞᱮᱱᱠᱷᱟᱱ ᱫᱟᱹᱲ ᱦᱚᱪᱚ ᱢᱮᱭᱟ᱾ अगर पाप जीवित हो जाएगा तो भागना पड़ेगा। ᱩᱱᱤᱢ ᱜᱚᱡ ᱞᱮᱫᱮᱭᱟ ᱟᱨᱮᱢ ᱛᱚᱯᱟ ᱞᱮᱫᱮᱭᱟ᱾ आपने उनको दफनाया था, वो फिर उठ गए। ᱫᱟᱹᱲ ᱦᱚᱪᱚ ᱢᱮᱭᱟ ᱥᱮ ᱵᱟᱝ? आपको भगाया कि नहीं? ᱦᱮᱸ? ᱛᱟᱭᱚᱢ ᱛᱮ ᱥᱚ ᱦᱚᱪᱚ ᱢᱮᱭᱟ᱾ आप भी बदबू होना शुरू करेंगे। ᱦᱟᱞᱮᱞᱩᱭᱟ᱾ हालेलुया। ᱥᱚ, ᱚᱱᱟ ᱵᱟᱯᱛᱤᱥᱢᱟ ᱨᱮᱭᱟᱜ ᱢᱟᱱᱮ ᱫᱚ ᱟᱵᱚ ᱵᱚᱱ ᱪᱮᱫ ᱠᱮᱫᱟ᱾ ᱟᱨ ᱚᱱᱟᱛᱮ ᱤᱧ ᱞᱟᱹᱭ ᱵᱚᱱ ᱠᱟᱱᱟ, ᱡᱮᱢᱚᱱ ᱟᱨ ᱵᱟᱯᱛᱤᱥᱢᱟ ᱨᱮᱭᱟᱜ ᱢᱟᱱᱮ ᱦᱩᱭᱱᱟ ᱜᱩᱡᱩᱜ, ᱛᱚᱯᱟ ᱟᱨ ᱡᱤᱣᱮᱫ ᱵᱮᱨᱮᱫᱚᱜ᱾ ᱟᱨ ᱪᱮᱫ ᱞᱮᱠᱟ ᱩᱱᱤᱭᱟᱜ ᱜᱩᱡᱩᱜ ᱛᱚᱯᱟ ᱛᱩᱞᱩᱡ ᱵᱚᱱ ᱡᱤᱣᱮᱫ ᱵᱮᱨᱮᱫᱚᱜ ᱠᱟᱱᱟ, ᱡᱤᱣᱮᱫ ᱵᱮᱨᱮᱫᱚᱜ ᱛᱩᱞᱩᱡ ᱵᱚᱱ ᱟᱵᱚ ᱵᱚᱱ ᱢᱤᱫᱚᱜ ᱠᱟᱱᱟ, ᱛᱚᱵᱮ ᱟᱵᱚ ᱦᱚᱸ ᱡᱟᱭᱡᱩᱜᱽ ᱞᱟᱹᱜᱤᱫ ᱩᱱᱤ ᱥᱟᱶ ᱛᱮᱵᱚᱱ ᱡᱤᱣᱮᱫ ᱵᱮᱨᱮᱫᱚᱜᱼᱟ᱾ जिस प्रकार हम बपतिस्मा के द्वारा मारे जाते हैं, गाड़े जाते हैं और फिर से जीवित होते हैं, उसी प्रकार हम उनके जैसे ही जी उठेंगे। ᱤᱱᱟᱹ ᱠᱟᱛᱮ 5 ᱱᱚᱢᱵᱚᱨ ᱱᱚᱰᱮ ᱢᱮᱱᱮᱫ ᱠᱟᱱᱟ, ᱫᱚᱦᱚ ᱪᱮᱫ ᱟᱠᱚ ᱯᱮ᱾ इसके बाद 4 ᱱᱚᱢᱵᱚᱨ, ᱦᱩᱠᱩᱢ ᱫᱚᱦᱚ ᱪᱮᱫ ᱟᱠᱚ ᱯᱮ᱾ और उसके बाद देख सकते हैं जो हुकुम मानना सिखाइए। आज्ञा मानना। आज्ञा मानना। ᱦᱮᱸ, ᱦᱩᱠᱩᱢᱤᱧ ᱮᱢ ᱟᱠᱟᱣᱟᱫ ᱯᱮ᱾ आपको जो आज्ञा दिया गया था, ᱫᱚᱦᱚ ᱪᱮᱫ ᱟᱠᱚ ᱯᱮ᱾ उनको 5 ᱱᱚᱢᱵᱚᱨ ᱨᱮ᱾ रखना सिखाइए। 4 ᱱᱚᱢᱵᱚᱨ ᱨᱮᱫᱚ ᱦᱩᱠᱩᱢᱮ ᱮᱢᱟᱣᱟᱫ ᱠᱚᱣᱟ᱾ और 4 नंबर में उनको आज्ञा दिया गया। ᱟᱨ 5 ᱱᱚᱢᱵᱚᱨ ᱫᱚ ᱢᱮᱱᱫᱟᱭ ᱫᱚᱦᱚ ᱪᱮᱫ ᱟᱠᱚ ᱯᱮ᱾ और 5 नंबर में उनको सिखाइए। ᱚᱠᱟ ᱦᱩᱠᱩᱢᱤᱧ ᱮᱢ ᱟᱠᱟᱣᱟᱫ ᱯᱮ, जो आपको आज्ञा दिया गया, ᱚᱱᱟ ᱫᱚᱦᱚ ᱪᱮᱫ ᱟᱠᱚ ᱯᱮ᱾ वो रखना सिखाइए उनको। ᱛᱷᱚᱲᱟ ᱱᱟᱥᱮᱭᱟᱜ ᱵᱚᱱ ᱧᱮᱞᱟ᱾ ᱟᱪᱪᱷᱟ, ᱛᱤᱢᱩᱛᱷᱤ, ᱯᱟᱹᱦᱤᱞ ᱛᱤᱢᱩᱛᱷᱤ ᱫᱚᱥᱟᱨ ᱦᱟᱹᱴᱤᱧ᱾ पहला तिमोथी का दूसरा। ᱧᱟᱢ ᱠᱮᱫ ᱠᱷᱟᱡ ᱯᱟᱲᱦᱟᱣ ᱯᱮ᱾ ᱫᱚᱥᱟᱨ ᱛᱤᱢᱩᱛᱷᱤ, ᱫᱚᱥᱟᱨ ᱦᱟᱹᱴᱤᱧ᱾ ᱫᱚᱥᱟᱨ ᱛᱤᱢᱩᱛᱷᱤ, ᱫᱚᱥᱟᱨ ᱦᱟᱹᱴᱤᱧ᱾ ᱟᱨ ᱚᱠᱟ ᱠᱚ ᱟᱭᱢᱟ ᱜᱚᱦᱟ ᱠᱚ ᱛᱟᱞᱟᱨᱮ ᱤᱧ ᱴᱷᱮᱱᱮᱢ ᱟᱸᱡᱚᱢ ᱠᱮᱫ, ᱚᱱᱟ ᱠᱚ ᱫᱚ ᱯᱟᱹᱛᱭᱟᱹᱨ ᱦᱚᱲ ᱡᱤᱢᱟᱹ ᱟᱠᱚ ᱢᱮ, ᱚᱠᱚᱭ ᱮᱴᱟᱜ ᱠᱚ ᱦᱚᱸᱠᱚ ᱪᱮᱫ ᱫᱟᱲᱮᱭᱟᱠᱚᱣᱟ᱾ ᱟᱢᱮᱱ᱾ ᱵᱟᱥ᱾ ᱟᱸᱡᱚᱢ ᱠᱮᱫᱟ ᱯᱮ? आप लोगों ने सुना। ᱟᱨ ᱢᱤᱫ ᱫᱚᱢ ᱯᱟᱲᱦᱟᱣ ᱢᱮ᱾ ᱟᱨ ᱚᱠᱟ ᱠᱚ ᱟᱭᱢᱟ ᱜᱚᱦᱟ ᱜᱚᱦᱟ ᱠᱚ ᱛᱟᱞᱟᱨᱮ ᱜᱚᱦᱟ ᱠᱚ ᱛᱟᱞᱟᱨᱮ ᱤᱧ ᱴᱷᱮᱱᱮᱢ ᱟᱸᱡᱚᱢ ᱤᱧ ᱴᱷᱮᱱᱮᱢ ᱟᱸᱡᱚᱢ ᱠᱮᱫᱟ, ᱚᱱᱟ ᱠᱚᱫᱚ ᱚᱱᱟ ᱠᱚᱫᱚ ᱯᱟᱹᱛᱭᱟᱹᱨ ᱦᱚᱲ ᱯᱟᱹᱛᱭᱟᱹᱨ ᱦᱚᱲ ᱡᱤᱢᱟᱹ ᱟᱠᱚ ᱢᱮ᱾ ᱡᱤᱢᱟᱹ ᱟᱠᱚ ᱢᱮ᱾ ᱚᱠᱚᱭ ᱚᱠᱚᱭ ᱮᱴᱟᱜ ᱠᱚ ᱦᱚᱸ ᱠᱚ ᱮᱴᱟᱜ ᱠᱚᱦᱚᱸ ᱠᱚ ᱪᱮᱫ ᱫᱟᱲᱮᱭᱟᱠᱚᱣᱟ᱾ ᱪᱮᱫ ᱫᱟᱲᱮᱭᱟᱠᱚᱣᱟ᱾ ᱱᱚᱰᱮ ᱛᱷᱚᱲᱟ ᱜᱟᱱᱤᱧ ᱠᱩᱞᱤ ᱯᱮᱭᱟ, ᱮᱸᱰᱮᱠᱷᱟᱱ ᱛᱷᱚᱲᱟ ᱛᱷᱚᱲᱟ ᱯᱮ ᱯᱷᱟᱨᱱᱟᱣ ᱧᱚᱜᱚᱜᱼᱟ᱾ यहाँ पे थोड़ा पूछना चाहूंगा। ᱱᱚᱰᱮ ᱱᱤᱛᱚᱜ ᱵᱚᱱ ᱯᱟᱲᱦᱟᱣ ᱠᱮᱜᱼᱟ, ᱚᱸᱰᱮ ᱛᱤᱱᱟᱹᱜ ᱦᱚᱲ ᱢᱮᱱᱟᱜ ᱠᱚᱣᱟ ᱤᱱᱟᱹ ᱢᱤᱫ ᱠᱟᱹᱞᱤ ᱨᱮ? यहाँ पे जितना पढ़ाए गए 2 का 2 में, उसमें कितने व्यक्ति हैं? ᱛᱤᱱᱟᱹᱜ ᱦᱚᱲ ᱢᱮᱱᱟᱜ ᱠᱚᱣᱟ? कितने लोग हैं वहाँ पे? ᱫᱩᱫᱩᱲᱩᱢᱮᱫ ᱠᱚᱦᱚᱸ ᱦᱩᱫᱤᱥ ᱯᱮ᱾ जो सोने वाले हैं, वो लोग भी सोचिए। ᱢᱟ ᱧᱩᱢ ᱯᱮ, ᱛᱤᱱᱟᱹᱜ ᱦᱚᱲ ᱢᱮᱱᱟᱜ ᱠᱚᱣᱟ ᱱᱚᱰᱮ? यहाँ पे बोलिए, कितने लोग हैं यहाँ पे? ᱵᱟᱨ ᱦᱚᱲ᱾ ᱵᱟᱵᱟᱭ ᱢᱮᱱ ᱠᱮᱫᱟ ᱵᱟᱨ ᱦᱚᱲ᱾ ᱚᱠᱚᱭ ᱢᱮᱱᱫᱟ ᱚᱸᱰᱮ ᱯᱮ ᱦᱚᱲ? ᱦᱮᱸ᱾ ᱟᱨ ᱟᱨᱦᱚᱸ ᱵᱚᱱ ᱯᱟᱲᱦᱟᱣᱟ ᱟᱨ ᱢᱤᱫ ᱫᱚᱢ᱾ ᱟᱸᱡᱚᱢ ᱯᱮ ᱫᱷᱮᱭᱟᱱ ᱛᱮ᱾ ᱢᱟ ᱯᱟᱲᱦᱟᱣ ᱛᱟᱵᱚᱱ᱾ ᱟᱨ ᱚᱠᱟ ᱠᱚ ᱟᱭᱢᱟ ᱜᱩᱦᱟ ᱠᱚ ᱛᱟᱞᱟᱨᱮ ᱤᱧ ᱴᱷᱮᱱᱮᱢ ᱟᱸᱡᱚᱢ ᱠᱮᱫᱟ, ᱚᱱᱟ ᱠᱚᱫᱚ ᱯᱟᱹᱛᱭᱟᱹᱨ ᱦᱚᱲ ᱡᱤᱢᱟᱹ ᱟᱠᱚ ᱢᱮ᱾ ᱚᱠᱚᱭ ᱮᱴᱟᱜ ᱠᱚᱦᱚᱸ ᱠᱚ ᱪᱮᱫ ᱫᱟᱲᱮᱭᱟᱠᱚ᱾ ᱛᱤᱱᱟᱹᱜ ᱦᱚᱲ ᱛᱟᱞᱟᱨᱮ ᱜᱟᱞᱢᱟᱨᱟᱣ ᱦᱩᱭᱩᱜ, ᱛᱤᱱᱟᱹᱜ ᱦᱚᱲ ᱢᱮᱱᱟᱜ ᱠᱚᱣᱟ ᱱᱚᱣᱟ ᱠᱟᱛᱷᱟ ᱨᱮ? यहाँ पे कितने लोग हैं इस वचन में? ᱟᱵᱚ ᱡᱚᱛᱚ ᱦᱚᱲ᱾ ᱴᱷᱤᱠ ᱜᱮᱭᱟ᱾ ᱛᱤᱱᱟᱹᱜ ᱦᱚᱲ ᱵᱟᱵᱚᱛ ᱨᱮ ᱱᱚᱰᱮ ᱜᱟᱯᱟᱞᱢᱟᱨᱟᱣ ᱦᱩᱭᱩᱜ ᱠᱟᱱᱟ? कितने लोगों के विषय में बातचीत चल रहा है यहाँ पे? ᱛᱤᱱᱟᱹᱜ ᱦᱚᱲ ᱵᱟᱵᱚᱛ ᱨᱮ? कितने लोगों के विषय में? ᱛᱤᱱᱟᱹᱜ ᱦᱚᱲ ᱠᱚ ᱥᱟᱦᱚᱵᱚᱜ ᱠᱟᱱᱟ? ᱚᱱᱠᱟᱧ ᱢᱮᱱ ᱠᱮᱭᱟ᱾ कितने लोग यहाँ पे समाये हुए हैं? ᱞᱟᱹᱭ ᱵᱩᱡᱷᱟᱹᱣ᱾ ᱴᱷᱤᱠ ᱜᱮᱭᱟ᱾ ᱟᱨᱦᱚᱸ ᱡᱟᱦᱟᱸᱭ ᱵᱩᱫᱽᱫᱷᱤᱢᱟᱱᱤ, ᱟᱹᱰᱤ ᱵᱩᱫᱽᱫᱷᱤᱢᱟᱱᱤ ᱠᱟᱱ ᱜᱮᱭᱟ ᱯᱮ, ᱟᱨᱦᱚᱸ ᱵᱟᱹᱲᱛᱤ ᱵᱩᱫᱽᱫᱷᱤᱢᱟᱱ᱾ ᱵᱩᱫᱽᱫᱷᱤᱢᱟᱱ ᱠᱟᱱ ᱜᱮᱭᱟ ᱯᱮ, ᱟᱨᱦᱚᱸ ᱵᱟᱹᱲᱛᱤ ᱵᱩᱫᱽᱫᱷᱤᱢᱟᱱ᱾ ᱛᱤᱱᱟᱹᱜ ᱦᱚᱲ ᱵᱟᱵᱚᱫ ᱨᱮ ᱱᱚᱰᱮ ᱪᱟᱨᱪᱟ ᱦᱩᱭᱩᱜ ᱠᱟᱱᱟ, ᱜᱟᱯᱟᱞᱢᱟᱨᱟᱣ ᱦᱩᱭᱩᱜ ᱠᱟᱱᱟ? ᱯᱮ ᱦᱚᱲ᱾ ᱯᱮ ᱦᱚᱲ ᱵᱟᱵᱚᱫ ᱨᱮ᱾ ᱟᱨᱦᱚᱸ ᱵᱟᱹᱲᱛᱤ ᱵᱩᱫᱽᱫᱷᱤᱢᱟᱱ ᱧᱚᱜ, ᱟᱨᱦᱚᱸ ᱡᱟᱦᱟᱸᱭ ᱦᱚᱲ ᱵᱟᱹᱲᱛᱤ ᱵᱩᱫᱽᱫᱷᱤᱢᱟᱱ ᱧᱚᱜ ᱥᱮ ᱪᱮᱫ? ᱚᱱᱠᱟ ᱵᱟᱹᱱᱩᱜ ᱛᱮ? ᱫᱟᱲᱮ, ᱤᱱᱟᱹ ᱠᱟᱛᱮ ᱟᱹᱰᱤ ᱫᱟᱲᱮ, ᱤᱱᱟᱹ ᱠᱟᱛᱮ ᱟᱹᱰᱤ ᱥᱚᱨᱚᱥ ᱫᱟᱲᱮ, ᱯᱟᱣᱟᱨ ᱢᱮᱱᱟᱜᱼᱟ᱾ ᱛᱤᱱᱟᱹᱜ ᱦᱚᱲ ᱵᱟᱵᱚᱫ ᱨᱮ? ᱴᱷᱤᱠ ᱜᱮᱭᱟ, ᱟᱸᱡᱚᱢ ᱯᱮ ᱛᱚᱵᱮ᱾ ᱡᱟᱹᱯᱤᱫ ᱠᱚ, ᱮᱵᱷᱮᱱ ᱠᱚ, ᱵᱮᱸᱜᱮᱫ ᱠᱚ᱾ ᱱᱚᱛᱮ ᱠᱚᱭᱚᱜ ᱯᱮ ᱡᱚᱛᱚ ᱦᱚᱲ᱾ इधर देखिए। ᱱᱚᱝᱠᱟ ᱠᱟᱛᱮ ᱫᱚ ᱵᱟᱝ, ᱱᱚᱝᱠᱟ ᱠᱟᱛᱮ ᱦᱚᱸ ᱵᱟᱝ, ᱤᱧ ᱥᱮᱫ ᱠᱚᱭᱚᱜ ᱠᱟᱛᱮ᱾ ᱱᱚᱰᱮ ᱯᱟᱣᱩᱞ ᱟᱯᱚᱥᱛᱚᱞ ᱫᱚ ᱛᱤᱢᱳᱛᱷᱤ ᱢᱮᱛᱟᱭ ᱠᱟᱱᱟ᱾ यहाँ पौल अपोस्तल जो है तिमोथी को बोल रहे हैं। ᱛᱤᱢᱳᱛᱷᱤ ᱢᱮᱛᱟᱭ ᱠᱟᱱᱟ, ᱚᱠᱟ ᱠᱚ ᱜᱚᱦᱟ ᱟᱭᱢᱟ ᱦᱚᱲ ᱠᱚ ᱥᱟᱢᱟᱝ ᱨᱮ ᱤᱧ ᱴᱷᱮᱱ ᱠᱷᱚᱱᱮᱢ ᱟᱸᱡᱚᱢ ᱟᱠᱟᱫᱼᱟ᱾ तिमोथी को ऐसे बोल रहे हैं, जितने सारे गवाही, मेरे गवाही जितने लोगों के सामने आपने सुना मुझसे, ᱚᱱᱟ ᱫᱚ ᱵᱤᱥᱣᱟᱥ ᱭᱳᱜᱽᱭᱚ ᱥᱮ ᱢᱤᱫᱴᱮᱱ ᱵᱤᱥᱣᱟᱥᱤ ᱞᱟᱹᱭᱟᱭ ᱢᱮ, ᱥᱟᱵ ᱠᱟᱜ ᱢᱮ ᱢᱚᱱᱳᱡᱽ ᱠᱟᱱ ᱜᱮᱭᱟ᱾ ᱚᱱᱟ ᱫᱚ ᱞᱟᱹᱭ, ᱟᱨ ᱢᱟᱨᱴᱤᱱ ᱵᱩᱫᱷᱚ ᱥᱟᱵ ᱠᱟᱜ ᱢᱮ ᱛᱤᱢᱳᱛᱷᱤ ᱠᱟᱱᱟ, ᱟᱨ ᱤᱧ ᱫᱚ ᱥᱟᱵ ᱠᱟᱜ ᱢᱮ ᱯᱟᱣᱩᱞ ᱟᱯᱚᱥᱛᱚᱞ ᱠᱟᱱᱟ᱾ ᱤᱧ ᱫᱚ ᱱᱩᱭᱤᱧ ᱢᱮᱛᱟᱭ ᱠᱟᱱᱟ, ᱚᱱᱟ ᱠᱟᱛᱷᱟ ᱫᱚ ᱢᱤᱫᱴᱮᱱ ᱵᱤᱥᱣᱟᱥ ᱭᱳᱜᱽᱭᱚ ᱦᱚᱲ, ᱵᱤᱥᱣᱟᱥᱤ ᱮᱢᱟᱭ ᱢᱮ᱾ जैसे कि मैं तिमोथी हूँ और ये पौलुस है और मनोज सर कोई एक विश्वास योग्य एक विश्वासी है, तो पौल ने तिमोथी को ऐसा बोला, जितने सारे गवाही तुमने मुझसे सुना, ये सब एक विश्वास योग्य एक विश्वासी को आप बताइए। बताइए, ᱛᱟᱠᱮ ᱡᱮᱢᱚᱱ ᱩᱱᱤ ᱫᱚ ᱟᱨᱦᱚᱸ ᱮᱴᱟᱜ ᱤᱡ ᱮ ᱪᱮᱫ ᱫᱟᱲᱮᱭᱟᱜᱼᱟ᱾ ताकि वो विश्वास योग्य विश्वासी किसी दूसरे को भी सिखा पाए। ᱚᱱᱠᱟ ᱜᱮ ᱚᱞ ᱞᱮᱱᱟ᱾ वैसा ही लिखा है। ᱛᱚ ᱛᱤᱱᱟᱹᱜ ᱦᱚᱲᱟᱜ ᱱᱚᱰᱮ ᱥᱟᱢᱤᱞ ᱦᱮᱡ ᱮᱱᱟ, ᱛᱤᱱᱟᱹᱜ ᱦᱚᱲᱟᱜ ᱪᱚᱨᱪᱟ ᱦᱩᱭᱱᱟ? तो यहाँ पे कितने लोगों का चर्चा चल रहा है? ᱛᱤᱱᱟᱹᱜ ᱦᱚᱲᱟᱜ ᱪᱚᱨᱪᱟ ᱦᱩᱭᱱᱟ? ᱪᱟᱨ ᱡᱚᱱ᱾ ᱤᱧ ᱫᱚ ᱱᱩᱭ, ᱱᱩᱭ ᱫᱚ ᱟᱨᱦᱚᱸ ᱡᱮᱢᱚᱱ ᱦᱟᱹᱱᱤ ᱴᱷᱮᱡ, ᱦᱟᱹᱱᱤ ᱴᱷᱮᱡ ᱠᱷᱚᱡ ᱫᱚ ᱟᱨᱦᱚᱸ ᱦᱟᱹᱱᱤ ᱴᱷᱮᱡ᱾ ये जैसा कि ᱚᱱᱠᱟ ᱜᱮ ᱦᱩᱭᱱᱟ, ᱴᱷᱤᱠ ᱜᱮᱭᱟ? ये उन्होंने मुझको बताया, मैंने मनोज सर को बताया, मनोज सर किसी विश्वास योग्य किसी व्यक्ति को फिर बताएंगे, वैसा सिखाएंगे ऐसा। ᱦᱟᱞᱮᱞᱩᱭᱟ᱾ हालेलुया। ᱚᱱᱟᱜᱮ ᱱᱚᱰᱮ ᱜᱮ ᱢᱮᱱᱫᱟ, ᱚᱠᱟ ᱠᱚ ᱦᱩᱠᱩᱢᱤᱧ ᱮᱢᱟᱣᱟᱫ ᱯᱮ, ᱫᱚᱦᱚ ᱪᱮᱫ ᱟᱠᱚ ᱯᱮ᱾ यहाँ इसे बोलते हैं, जितने सारे आज्ञा दिए गए हैं आप लोगों को, वो मानना सिखाइए। ᱯᱟᱹᱦᱤᱞ ᱫᱚ ᱩᱱᱤ ᱯᱚᱞ ᱟᱯᱚᱥᱛᱚᱞᱮ ᱧᱟᱢ ᱠᱮᱫᱟ᱾ और पहले पौल अपोस्तल उनको मिला। ᱟᱨ ᱯᱟᱣᱩᱞ ᱟᱯᱚᱥᱛᱚᱞ ᱫᱚ ᱡᱚᱛᱚ ᱱᱩᱭ ᱮᱢᱟᱣᱟᱫᱮᱭᱟ, ᱛᱤᱢᱳᱛᱷᱤ ᱮᱢᱟᱣᱟᱫᱮᱭᱟ᱾ और पौल अपोस्तल ने सब कुछ तिमोथी को दे दिया। ᱟᱨ ᱱᱩᱭ ᱦᱚᱸᱭ ᱢᱮᱛᱟᱭ ᱠᱟᱱᱟ, ᱡᱮᱢᱚᱱ ᱚᱱᱟ ᱡᱚᱛᱚ ᱫᱚ ᱟᱨᱦᱚᱸ ᱢᱤᱫᱴᱮᱱ ᱵᱤᱥᱣᱟᱥᱤ ᱦᱚᱲ ᱮᱢᱟᱭ ᱢᱮ, ᱥᱟᱱᱟᱢ ᱟᱢ ᱚᱠᱟᱢ ᱧᱟᱢ ᱠᱟᱜ, ᱚᱱᱟ ᱫᱚ ᱦᱟᱹᱱᱤ ᱮᱢᱟᱭ ᱢᱮ᱾ अभी जो आपको सब कुछ जो मिला, पौल अपोस्तल ने बोला, वो आप एक विश्वास योग्य एक विश्वासी को दीजिए। ᱟᱨ ᱩᱱᱤ ᱦᱚᱸ ᱚᱸᱰᱮ ᱟᱡ ᱢᱚᱛᱚᱡ ᱛᱮ ᱵᱟᱝ, ᱚᱸᱰᱮ ᱠᱷᱚᱡ ᱫᱚ ᱟᱨᱦᱚᱸ ᱮᱴᱟᱜ ᱤᱡ ᱡᱮᱢᱚᱱᱮ ᱪᱮᱫ ᱟᱭ, ᱩᱱᱤ ᱴᱷᱮᱡ ᱡᱮᱢᱚᱱᱮ ᱮᱢ ᱦᱟᱹᱴᱤᱧ᱾ केवल विश्वास योग्य उस विश्वासी के पास ना रहे, ताकि वो भी किसी दूसरे को सिखा पाए। ᱦᱟᱞᱮᱞᱩᱭᱟ᱾ हालेलुया। ᱵᱩᱡᱷᱟᱹᱣ ᱫᱟᱯᱮ? क्या आप लोग समझ रहे हैं? ᱵᱩᱡᱷᱟᱹᱣ ᱠᱮᱫᱟ ᱯᱮ? ᱚᱱᱟ ᱠᱟᱱ ᱜᱮᱭᱟ, ᱚᱱᱟ ᱠᱟᱱ ᱜᱮᱭᱟ ᱱᱚᱰᱮ ᱡᱤᱥᱩ ᱢᱟᱹᱥᱤ ᱴᱷᱮᱡ ᱠᱷᱚᱡ ᱱᱩᱭ ᱴᱷᱮᱡ ᱦᱮᱡ ᱮᱱᱟ, ᱡᱚᱦᱚᱱ ᱪᱮᱞᱟ ᱴᱷᱮᱡ ᱦᱮᱡ ᱮᱱᱟ, ᱩᱱᱤ ᱴᱷᱮᱡ ᱠᱷᱚᱡ ᱟᱨ ᱢᱤᱫ ᱴᱷᱮᱡ ᱦᱮᱡ ᱮᱱᱟ, ᱩᱱᱤ ᱴᱷᱮᱡ ᱠᱷᱚᱡ ᱟᱨ ᱢᱤᱫ ᱴᱷᱮᱡ ᱦᱮᱡ ᱮᱱᱟ, ᱩᱱᱤ ᱴᱷᱮᱡ ᱠᱷᱚᱡ ᱟᱨ ᱢᱤᱫ ᱴᱷᱮᱡ ᱦᱮᱡ ᱮᱱᱟ᱾ ᱡᱚᱛᱚ ᱦᱚᱲ ᱴᱷᱮᱱ ᱱᱚᱣᱟ ᱠᱟᱛᱷᱟ ᱫᱚ ᱦᱤᱡᱩᱜ ᱠᱟᱱᱟ, ᱯᱟᱥ ᱦᱤᱡᱩᱜ ᱠᱟᱱᱟ, ᱯᱟᱥ ᱦᱤᱡᱩᱜ ᱠᱟᱱᱟ, ᱯᱟᱥ ᱦᱤᱡᱩᱜ ᱠᱟᱱᱟ᱾ वही है जो यीशु मसीह से यूहन्ना जो उनके चेले हैं उनके पास आया, फिर उनके बाद वो देते गए, देते गए, और वो जो व्यक्ति को मिला वो भी देते गए। ᱟᱨ ᱴᱷᱤᱠ ᱚᱱᱠᱟ ᱜᱮ ᱯᱟᱣᱞᱩᱥ ᱴᱷᱮᱡ ᱦᱮᱡ ᱮᱱᱟ ᱯᱨᱚᱛᱷᱚᱢ, ᱤᱱᱟᱹ ᱴᱷᱮᱡ ᱠᱷᱚᱡ ᱫᱚ ᱛᱤᱢᱳᱛᱷᱤ ᱴᱷᱮᱡ ᱦᱮᱡ ᱮᱱᱟ, ᱛᱤᱢᱳᱛᱷᱤ ᱛᱟᱭᱚᱢ ᱛᱮ ᱵᱤᱥᱣᱟᱥᱤ ᱴᱷᱮᱱ ᱦᱮᱡ ᱮᱱᱟ, ᱤᱱᱟᱹ ᱛᱟᱭᱱᱚᱢ ᱟᱨᱦᱚᱸ ᱮᱴᱟᱜ ᱠᱚ ᱴᱷᱮᱱ ᱟᱨᱦᱚᱸ ᱪᱟᱞᱟᱣ ᱮᱱᱟ᱾ वैसे ही पहले पौल अपोस्तल के पास आया, फिर पौल अपोस्तल ने तिमोथी को दिया, फिर तिमोथी के द्वारा विश्वासी के पास गया, फिर वो भी दूसरे को बांट दिए। ᱦᱟᱞᱮᱞᱩᱭᱟ᱾ हालेलुया। ᱦᱟᱞᱮᱞᱩᱭᱟ᱾ हालेलुया। ᱟᱨ ᱚᱱᱟᱜᱮ ᱢᱮᱱᱫᱟ, ᱚᱠᱟ ᱠᱚ ᱫᱚ ᱦᱩᱠᱩᱢᱤᱧ ᱮᱢᱟᱜ ᱢᱮ, ᱚᱱᱟ ᱫᱚᱦᱚ ᱪᱮᱫ ᱟᱠᱚ ᱢᱮ᱾ वही बोल रहे हैं कि कौन सा जो आज्ञा मैंने दिया, वो उनको मानना सिखाइए। ᱟᱨ ᱚᱱᱟ ᱤᱭᱟᱹᱛᱮ ᱟᱯᱮ ᱦᱚᱸ ᱮᱠᱮᱱ ᱦᱩᱠᱩᱢ ᱫᱚ ᱵᱟᱹᱧ ᱞᱟᱹᱭ ᱟᱯᱮ ᱠᱟᱱᱟ᱾ इसीलिए मैं आप लोगों को केवल आज्ञा नहीं दे रहा हूँ। ᱫᱚᱦᱚᱧ ᱪᱮᱫ ᱟᱯᱮ ᱠᱟᱱᱟ᱾ आप लोग को मानना सिखा रहा हूँ। ᱡᱟᱦᱟᱸ ᱞᱮᱠᱟ ᱛᱮᱦᱚᱸ ᱫᱚᱦᱚᱭ ᱦᱩᱭᱩᱜᱼᱟ᱾ कुछ भी प्रकार से आपको मानना है। ᱱᱚᱰᱮ ᱜᱤᱨᱡᱟᱹᱢ ᱦᱤᱡᱩᱜ ᱠᱷᱟᱡ ᱫᱚ ᱫᱚᱦᱚᱭ ᱦᱩᱭᱩᱜᱼᱟ᱾ आप अगर यहाँ आते हैं तो आपको मानना है। ᱱᱚᱣᱟ ᱠᱟᱹᱞᱤᱥᱤᱭᱟ ᱨᱮ ᱡᱚᱲᱟᱣᱮᱢ ᱛᱟᱦᱮᱱ ᱠᱷᱟᱡ ᱦᱩᱠᱩᱢ ᱫᱚᱦᱚᱭ ᱦᱩᱭᱩᱜᱼᱟ᱾ आप अगर इस कलीसिया में जुड़े रहेंगे तो आपको आज्ञा मानना ही है। ᱵᱟᱠᱷᱟᱱ ᱚᱱᱟ ᱢᱤᱫ ᱦᱟᱯᱛᱟᱧ ᱞᱟᱹᱭᱟᱫ ᱵᱮᱱ ᱛᱟᱦᱮᱸ ᱞᱮᱠᱟ᱾ और नहीं तो उस हफ्ते जैसे मैंने बताया था। ᱧᱮᱞ ᱡᱚᱝᱟᱱᱟ ᱟᱹᱰᱤ ᱩᱛᱟᱹᱨ ᱫᱩᱣᱟᱹᱨ᱾ और बहुत सारे द्वार आपको दिखेंगे। ᱫᱚᱦᱚᱭ ᱦᱩᱭᱩᱜᱼᱟ᱾ आप लोग को रखना है, ᱠᱩᱨᱩᱢᱩᱴᱩᱭ ᱦᱩᱭᱩᱜᱼᱟ᱾ कोशिश करना है। ᱵᱩᱡᱷᱟᱹᱣ ᱠᱮᱫᱟ ᱯᱮ? आप लोग समझे? ᱦᱟᱞᱮᱞᱩᱭᱟ᱾ हालेलुया। ᱮᱱᱛᱮᱫ ᱟᱨ ᱵᱟᱝᱠᱷᱟᱡ ᱫᱚ ᱱᱚᱰᱮ ᱤᱧᱮᱢ ᱠᱩᱥᱤ ᱦᱚᱪᱚ ᱠᱟᱛᱮ ᱫᱚ ᱞᱟᱵᱷ ᱫᱚ ᱵᱟᱝ ᱦᱩᱭᱩᱜᱼᱟ᱾ और नहीं तो मुझको खुश करा के यहाँ पे आप लोग को कोई फायदा नहीं होगा। ᱦᱟᱸᱰᱮ ᱢᱟ ᱵᱟᱢ ᱧᱟᱢᱚᱜ ᱜᱮᱭᱟ᱾ वहाँ तो आप मिलेंगे भी नहीं ऊपर में। ᱦᱟᱞᱮᱞᱩᱭᱟ᱾ हालेलुया। ᱚᱱᱟ ᱤᱭᱟᱹᱛᱮ ᱦᱩᱠᱩᱢ ᱫᱚᱦᱚ ᱦᱟᱹᱵᱤᱡ᱾ इसलिए आज्ञा मानने तक। ᱦᱩᱠᱩᱢ ᱫᱚᱦᱚ ᱪᱮᱫ ᱟᱠᱚ ᱯᱮ᱾ आप हुकुम मानना सिखाइए। ᱦᱩᱠᱩᱢ ᱡᱮᱢᱚᱱ ᱠᱚ ᱫᱚᱦᱚᱭ᱾ और ताकि आज्ञा को माने। ᱟᱯᱮ ᱛᱮᱦᱮᱧ ᱦᱩᱠᱩᱢ ᱫᱚᱦᱚ ᱯᱮ ᱪᱮᱫ ᱠᱚᱣᱟ ᱟᱯᱮ ᱦᱚᱸ᱾ आप लोग भी उनको आज्ञा मानना सिखाना है। ᱟᱫᱚ ᱦᱩᱠᱩᱢ ᱫᱚᱦᱚ ᱟᱯᱮ ᱯᱮ ᱪᱮᱫ ᱠᱚ ᱠᱷᱟᱡ ᱞᱟᱦᱟ ᱪᱮᱫ ᱪᱮᱠᱟᱭ ᱦᱩᱭᱩᱜ ᱛᱟᱯᱮᱭᱟ? आप अगर उनको आज्ञा मानना सिखाएंगे तो आपको पहले क्या करना पड़ेगा? ᱪᱮᱫ ᱪᱮᱠᱟᱭ ᱦᱩᱭᱩᱜᱼᱟ? क्या करना पड़ेगा? ᱚᱠᱚᱭ ᱢᱮᱱᱟ ᱵᱩᱫᱽᱫᱷᱤᱢᱟᱱᱤ? ᱪᱮᱫ ᱪᱮᱠᱟᱭ ᱦᱩᱭᱩᱜᱼᱟ? ᱟᱢ ᱜᱮ ᱦᱩᱠᱩᱢ ᱫᱚᱦᱚᱭ ᱞᱟᱦᱟᱭ ᱦᱩᱭᱩᱜᱼᱟ᱾ आपको ही आज्ञा मानना है। ᱥᱟ ᱜᱚᱱᱮᱥ ᱵᱩ, ᱟᱢ ᱜᱮ ᱦᱩᱠᱩᱢ ᱫᱚᱦᱚ ᱞᱟᱦᱟᱭ ᱦᱩᱭᱩᱜᱼᱟ᱾ आपको ही हुकुम मानना है पहले। ᱛᱚᱵᱮ ᱥᱮ ᱢᱤᱫ ᱦᱚᱲᱮᱢ ᱫᱚᱦᱚ ᱦᱚᱪᱚᱭᱮᱭᱟ᱾ तो ही आप किसी दूसरे को हुकुम मानना सिखा सकते हैं, आज्ञा मानना। ᱵᱟᱠᱷᱟᱱ ᱟᱢᱨᱮᱱ ᱜᱤᱫᱽᱨᱟᱹ ᱫᱚ, "ᱮᱭ, ᱦᱟᱺᱰᱤ ᱵᱟᱯᱮ ᱧᱩᱭᱟ, ᱮᱠᱫᱚᱢ ᱦᱟᱺᱰᱤ ᱧᱩ ᱵᱟᱝ᱾" तो नहीं तो आप बोलेंगे अपने बच्चों को, "एकदम दारू मत पीजिए हिल हिल के।" ᱚᱱᱟ ᱫᱚ ᱢᱮᱛᱟᱭ ᱠᱟᱱᱟ, "ᱤᱧ ᱢᱟ ᱱᱮ ᱮᱱᱠᱟ ᱢᱮᱱᱟᱹᱧ, ᱤᱧ ᱠᱷᱚᱱ 6 ᱢᱟᱥ ᱞᱟᱹᱴᱩ ᱢᱮ, ᱚᱱᱟ ᱤᱧ ᱠᱷᱚᱱ ᱵᱟᱹᱲᱛᱤ ᱧᱚᱜ ᱟᱢ ᱫᱚᱢ ᱧᱩᱭ ᱢᱮ, ᱟᱢ ᱫᱚ ᱡᱟᱹᱥᱛᱤ ᱧᱚᱜ᱾" इसका मतलब ये है, मैं जैसा पीता हूँ उससे ज्यादा आपको पीना है। ᱤᱧ ᱢᱟ ᱛᱤᱸᱜᱩ ᱠᱟᱛᱮ ᱦᱤᱞᱟᱹᱜ ᱠᱟᱱ ᱛᱷᱚᱲᱟ ᱛᱷᱚᱲᱟ᱾ अब मैं तो खड़े खड़े हिल रहा हूँ थोड़ा सा। ᱟᱢ ᱫᱚ ᱠᱟᱰᱟ ᱠᱟᱛᱮᱢ ᱫᱟᱬᱟ ᱵᱟᱲᱟᱭᱟ᱾ आपको रेंगते हुए आपको घूमना पड़ेगा। ᱟᱨ ᱟᱢᱨᱮᱱ ᱜᱚᱲᱚᱢ ᱜᱤᱫᱽᱨᱟᱹ ᱦᱟᱸᱜ ᱛᱟᱵᱮᱨ ᱠᱟᱛᱮ᱾ ᱚᱱᱟ ᱠᱟᱱ ᱪᱚ, ᱫᱤᱠᱩ ᱛᱮᱠᱚ ᱢᱮᱱᱟ, "ᱵᱟᱯ ᱛᱷᱮᱠᱮ ᱵᱮᱴᱟ 6 ᱢᱟᱥ ᱵᱚᱲᱚ᱾" 9 ᱢᱟᱥ᱾ ᱦᱮᱸ? 6 ᱢᱟᱥ ᱵᱚᱲᱚ? 9 ᱢᱟᱥ᱾ 9 ᱢᱟᱥ᱾ ᱵᱟᱯ ᱛᱷᱮᱠᱮ ᱵᱮᱴᱟ 9 ᱢᱟᱥ ᱵᱚᱲᱚ᱾ ᱤᱧ ᱫᱚ ᱩᱞᱴᱟᱹᱣ ᱠᱮᱫᱟ, 9 ᱜᱮ 6 ᱤᱧ ᱢᱮᱛᱟᱣ ᱠᱟᱣᱫᱟ᱾ ᱵᱟᱯ ᱛᱷᱮᱠᱮ ᱵᱮᱴᱟ 9 ᱢᱟᱥ ᱵᱚᱲᱚ᱾ ᱛᱟᱨ ᱢᱟ ᱵᱮᱴᱟ ᱡᱩᱫᱤ ᱛᱷᱚᱲᱟ ᱛᱷᱚᱲᱟ ᱧᱩᱭ ᱠᱷᱟᱡ, ᱵᱟ ᱟᱯᱟᱛ ᱛᱮ ᱛᱷᱚᱲᱟ ᱛᱷᱚᱲᱟ ᱧᱩᱭ ᱠᱷᱟᱡ ᱫᱚ ᱵᱮᱴᱟ ᱫᱚ 9 ᱢᱟᱥ, ᱢᱟᱱᱮ 9 ᱜᱩᱱᱟ ᱵᱟᱹᱲᱛᱤ ᱧᱩᱭᱟ᱾ इसका मतलब ये है, अगर बाप थोड़ा थोड़ा करता है तो बच्चे को ज़्यादा करना है। ᱚᱱᱠᱟᱜᱮ ᱟᱢ ᱫᱷᱚᱨᱚᱢ ᱦᱚᱸ ᱡᱩᱫᱤ, ᱟᱢ ᱡᱩᱫᱤ ᱛᱷᱚᱲᱟ ᱫᱷᱚᱨᱚᱢ ᱥᱮᱫ ᱮᱢ ᱞᱟᱦᱟᱭᱮᱱ, ᱟᱢᱨᱮᱱ ᱜᱤᱫᱽᱨᱟᱹ ᱫᱚ ᱵᱟᱹᱲᱛᱤ ᱫᱷᱚᱨᱚᱢ ᱥᱮᱫ ᱞᱟᱦᱟᱜᱼᱟ᱾ अगर आप धार्मिकता की ओर थोड़े बढ़ेंगे तो आपका बच्चा और ज़्यादा बढ़ना है। ᱟᱢ ᱡᱩᱫᱤ ᱛᱷᱚᱲᱟ ᱛᱷᱚᱲᱟ ᱤᱥᱚᱨ ᱮᱢ ᱥᱮᱵᱟᱭᱮᱫ ᱠᱷᱟᱡ, ᱟᱢᱨᱮᱱ ᱜᱤᱫᱽᱨᱟᱹ ᱫᱚ ᱢᱚᱡᱽ ᱛᱮ ᱥᱮᱵᱟᱭᱟ ᱤᱥᱚᱨᱟᱜ᱾ आप अगर थोड़े परमेश्वर की सेवा करते हैं तो वो ज़्यादा सेवा करेंगे आपसे। ᱦᱟᱞᱮᱞᱩᱭᱟ᱾ ᱦᱟᱞᱮᱞᱩᱭᱟ᱾ ᱦᱟᱢᱮᱥᱟ ᱵᱟᱲᱦᱟᱜᱼᱟ᱾ हमेशा बढ़ते ᱟᱪᱪᱷᱟ, ᱡᱟᱦᱟᱸᱭ ᱟᱯᱟᱛ ᱛᱮ 9, 10 ᱮ ᱯᱟᱲᱦᱟᱣ ᱠᱟᱜᱼᱟ, ᱜᱤᱫᱽᱨᱟᱹ ᱫᱚ ᱞᱟᱛᱟᱨ ᱧᱚᱜ ᱜᱮ ᱯᱟᱲᱦᱟᱣᱟ? किसी पिता के पास अगर 9, 10 का उनका नॉलेज है या पढ़े हुए हैं, तो क्या उनके बच्चे उससे कम पढ़ते हैं? ᱡᱟᱦᱟᱸ ᱟᱡ ᱟᱯᱟᱛ ᱛᱮ ᱡᱩᱫᱤ ᱢᱮᱴᱨᱤᱠ ᱛᱮ ᱯᱟᱥ ᱠᱟᱜ ᱠᱷᱟᱡ, ᱜᱤᱫᱽᱨᱟᱹ ᱫᱚ 9, 10 ᱮ ᱯᱟᱲᱦᱟᱣᱟ? और बच्चे अगर मैट्रिक, कोई पिता अगर मैट्रिक पास किए हैं, ᱮᱠᱫᱚᱢ ᱰᱷᱮᱨ ᱮ ᱯᱟᱲᱦᱟᱣ ᱦᱚᱪᱚᱭᱟ, BA ᱯᱟᱥ ᱦᱚᱪᱚᱭᱟ, ᱦᱮᱸ ᱥᱮ ᱵᱟᱝ? ᱟᱡ ᱡᱩᱫᱤ BA ᱯᱟᱥ ᱠᱟᱜ ᱫᱟ, ᱦᱚᱯᱚᱱ ᱛᱮᱫ ᱫᱚ ᱪᱮᱫ ᱞᱮᱠᱟ ᱯᱟᱲᱦᱟᱣᱱᱟ? MA ᱠᱚ, ᱦᱮᱸ ᱠᱟᱱᱟ ᱥᱮ ᱵᱟᱝ? ᱜᱩᱱᱟᱹ ᱰᱷᱮᱨᱚᱜᱼᱟ᱾ ᱟᱫᱚ ᱵᱷᱟᱜᱮᱭᱟᱜ ᱮᱢ ᱪᱤᱠᱟᱹᱭ ᱠᱟᱱ ᱠᱷᱟᱱ ᱫᱚ ᱵᱷᱟᱜᱮᱭᱟᱜ ᱜᱮ ᱰᱷᱮᱨ ᱪᱟᱞᱟᱜᱼᱟ᱾ अगर अच्छाई को करेंगे तो अच्छा चीज ही बढ़ते जाएगा। ᱦᱟᱞᱮᱞᱩᱭᱟ᱾ हालेलुया। ᱵᱩᱡᱷᱟᱹᱣ ᱠᱮᱫᱟ ᱯᱮ? आप लोग समझे हैं? ᱟᱵᱚ ᱵᱚᱱ ᱪᱮᱫ ᱠᱮᱫᱟ, ᱦᱩᱠᱩᱢ ᱫᱚᱦᱚ ᱪᱮᱫ ᱟᱠᱚ ᱯᱮ᱾ यहाँ हमने सीखा कि आज्ञा को मानना सिखाइए। ᱤᱱᱟᱹ ᱛᱟᱭᱱᱚᱢ ᱥᱮᱱ ᱢᱮᱱᱟᱜᱼᱟ, 6 ᱱᱚᱢᱵᱚᱨ ᱨᱮ ᱢᱮᱱᱟᱜᱼᱟ, ᱧᱮᱞ ᱯᱮ᱾ ᱟᱨ ᱤᱱᱟᱹ ᱠᱟᱛᱮ ᱫᱚ ᱟᱢᱮᱢ ᱧᱮᱞᱟ ᱟᱢᱟᱜ ᱢᱮᱫ ᱛᱮ ᱦᱟᱹᱠᱤᱜᱚᱛ ᱤᱥᱚᱨᱟᱜ ᱠᱟᱛᱷᱟ ᱫᱚ ᱛᱤᱱᱟᱹᱜ ᱠᱷᱟᱹᱴᱤᱭᱟ᱾ उसके बाद आप देख सकते हैं, यहाँ पे बोला गया है, आप देखो, आप देख सकते हैं। ᱟᱢᱟᱜ ᱡᱤᱭᱚᱱ ᱨᱮᱢ ᱧᱮᱞᱟ᱾ आप अपने जीवन में देख सकते हैं। ᱟᱢᱟᱜ ᱜᱷᱟᱨᱚᱸᱡᱽ ᱨᱮᱢ ᱧᱮᱞᱟ᱾ आपके परिवार में देख सकते हैं। ᱟᱢᱟᱜ ᱟᱹᱛᱩ ᱨᱮᱢ ᱧᱮᱞᱟ᱾ आपके गांव में देख सकते हैं। ᱟᱢᱟᱜ ᱫᱤᱥᱚᱢ ᱨᱮᱢ ᱧᱮᱞᱟ᱾ आपके देश में देख सकते हैं। ᱤᱥᱚᱨᱟᱜ ᱠᱟᱹᱢᱤᱢ ᱧᱮᱞᱟ᱾ परमेश्वर का काम को देख पाएंगे। ᱤᱥᱚᱨᱟᱜ ᱦᱟᱦᱟᱲᱟ ᱠᱟᱹᱢᱤᱢ ᱧᱮᱞᱟ᱾ परमेश्वर का आश्चर्य काम देखेंगे। ᱤᱥᱚᱨᱟᱜ ᱫᱟᱲᱮ ᱠᱟᱹᱢᱤᱢ ᱧᱮᱞᱟ᱾ परमेश्वर का सामर्थ वाला काम देखेंगे। ᱤᱥᱚᱨᱟᱜ ᱡᱤᱛᱟᱹᱣ ᱮᱢ ᱧᱮᱞᱟ᱾ परमेश्वर का जीत देखेंगे। ᱦᱟᱞᱮᱞᱩᱭᱟ᱾ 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 ᱟᱫᱚ ᱛᱟᱭᱚᱢ ᱛᱮᱢ ᱧᱮᱞᱟ᱾ उसके बाद आप देखेंगे। ᱤᱱᱟᱹ ᱠᱟᱛᱮ ᱢᱩᱪᱟᱹᱫ ᱨᱮᱭᱟᱜ ᱮᱢ ᱧᱮᱞᱟ, ᱱᱚᱰᱮ ᱦᱚᱸ ᱜᱚᱜ ᱟᱜ ᱢᱮᱱᱟᱜᱼᱟ, ᱟᱨ ᱤᱧ ᱫᱚ ᱡᱟᱣ ᱦᱤᱞᱳᱜ ᱟᱢ ᱛᱩᱞᱩᱡ, ᱟᱯᱮ ᱛᱩᱞᱩᱡ ᱢᱤᱱᱟᱹᱧᱟ᱾ और उसके बाद देखेंगे कि मैं जगत के अंत तक तुम्हारे साथ रहूंगा। ᱟᱭᱢᱟ ᱦᱚᱲ ᱱᱚᱝᱠᱟ ᱠᱚ ᱯᱟᱲᱦᱟᱣᱟ ᱵᱟᱭᱵᱮᱞ᱾ बहुत लोग ऐसे पढ़ते हैं बाइबल। ᱱᱟᱛᱮᱱᱟᱜ ᱫᱚ ᱫᱟᱱᱟᱝ ᱜᱮᱛᱟᱭᱟ, ᱵᱟᱹᱱᱩᱜᱼᱟ, ᱵᱟᱭ ᱧᱮᱞ ᱧᱟᱢ ᱮᱫᱟ, ᱦᱮᱸᱫᱟᱭᱟ, ᱵᱟᱹᱱᱩᱜᱼᱟ ᱧᱤᱫᱟᱹ ᱦᱟᱹᱵᱤᱡ ᱛᱮ᱾ तो ऊपर वाला चीज को देख नहीं पाते हैं वो। ᱚᱠᱟ ᱴᱷᱮᱡ ᱠᱚ ᱧᱮᱞ ᱧᱟᱢᱟ? वो कहाँ देख पाते हैं? ᱦᱮᱸ, ᱤᱧ ᱫᱚ ᱡᱟᱣᱜᱮ ᱟᱢ ᱛᱩᱞᱩᱡ ᱢᱤᱱᱟᱹᱧᱟ᱾ ᱦᱮᱸ, ᱯᱨᱚᱵᱷᱩ, ᱡᱟᱣᱜᱮ ᱤᱧ ᱟᱢ ᱛᱩᱞᱩᱡ ᱢᱮ᱾ ᱟᱨ ᱦᱟᱺᱰᱤ ᱧᱩᱧᱩ ᱠᱟᱱ ᱨᱮᱦᱚᱸ ᱡᱟᱣᱜᱮ ᱟᱢ ᱛᱩᱞᱩᱡ ᱢᱤᱱᱟᱹᱧᱟ᱾ तो पीते भी होंगे तो बोलेंगे, "परमेश्वर मेरे साथ सदा रहे।" ᱦᱟᱱᱛᱮᱱᱟᱜ ᱢᱟ ᱫᱟᱱᱟᱝ ᱜᱮ᱾ वो ऊपर वाला तो बंद है। ᱟᱯᱮ ᱦᱚᱸᱯᱮ ᱫᱟᱱᱟᱝ ᱜᱮᱭᱟ ᱥᱮ ᱪᱮᱫ? क्या आप लोग भी बंद किए हैं ऊपर वाला? ᱦᱮᱸ? ᱪᱮᱛᱟᱱ ᱥᱮᱫ ᱫᱟᱱᱟᱝ ᱜᱮᱭᱟ? क्या ऊपर वाला बंद है? ᱵᱟᱭᱵᱮᱞ ᱯᱮ ᱦᱟᱹᱴᱤᱧ ᱠᱟᱜᱼᱟ? बाइबल को आपने ᱚᱠᱚᱭ ᱮᱠ ᱧᱮᱞ ᱜᱮ ᱵᱟᱭ ᱧᱮᱞ ᱧᱟᱢ ᱮᱫᱟ ᱪᱮᱛᱟᱱ ᱥᱮᱫ ᱫᱚ᱾ ᱪᱮᱛᱟᱱ ᱥᱮᱫ ᱫᱚ ᱵᱟᱹᱱᱩᱜᱼᱟ, ᱠᱷᱟᱹᱞᱤ ᱱᱤᱭᱟᱹ ᱠᱷᱚᱱ ᱞᱟᱛᱟᱨ᱾ ऊपर में कुछ नहीं है, सिर्फ नीचे में। ऐसा क्या सोच रहे हैं? ᱦᱟᱞᱮᱞᱩᱭᱟ᱾ ᱥᱚ ᱫᱩᱞᱟᱹᱲᱤᱭᱟᱹ, ᱯᱨᱚᱵᱷᱩ ᱟᱢᱮ ᱵᱷᱚᱨ ᱟᱢᱮ ᱠᱷᱚᱡᱽ ᱠᱟᱱᱟ᱾ परमेश्वर आपको आशीष देना चाहते हैं। ᱯᱨᱚᱵᱷᱩ ᱟᱢᱮᱢ ᱧᱮᱞᱮᱭᱟ᱾ और परमेश्वर को आप देखेंगे। ᱯᱨᱚᱵᱷᱩ ᱟᱢᱮᱢ ᱟᱴᱠᱟᱨᱮᱭᱟ᱾ परमेश्वर का आप महसूस करेंगे। ᱛᱟᱦᱞᱮ ᱡᱚᱛᱚ ᱦᱚᱲ ᱟᱯᱟᱱ ᱯᱤᱱᱴᱷᱟᱹ ᱨᱮ चलिए, अपने अपने स्थानों पे खड़े होंगे। ᱛᱮᱦᱮᱧ ᱟᱵᱚ ᱵᱚᱱ ᱪᱮᱫ ᱠᱮᱫᱟ᱾ आज हमने सीखा। ᱟᱨ ᱱᱤᱛᱚᱜ ᱫᱚ ᱟᱯᱮ ᱯᱮ ᱪᱮᱞᱟ ᱠᱚᱣᱟ᱾ और अभी आप चेले बनाएंगे। ᱟᱨ ᱤᱱᱟᱹ ᱠᱟᱛᱮ ᱟᱯᱮ ᱯᱮ ᱪᱮᱫ ᱟᱠᱚᱣᱟ ᱯᱮ᱾ उसके बाद आप लोग सिखाएंगे। ᱦᱩᱠᱩᱢ ᱫᱚᱦᱚ ᱯᱮ ᱪᱮᱫ ᱟᱠᱚᱣᱟ᱾ उनको आज्ञा मानना सिखाएंगे। ᱱᱤᱛᱚᱜ ᱢᱮᱱᱟᱜ ᱯᱮᱭᱟ, ᱥᱟᱵ ᱠᱟᱜ ᱟᱯᱮ ᱴᱷᱮᱡ ᱜᱷᱟᱨᱚᱸᱡᱽ ᱜᱷᱟᱨᱚᱸᱡᱽ ᱥᱮ ᱡᱚᱛᱚ ᱦᱚᱲ ᱛᱩᱞᱩᱡ ᱤᱧ ᱧᱟᱯᱟᱢᱚᱜ ᱠᱟᱱᱟ᱾ अभी क्या करते हैं कि जितने सारे परिवार हैं, वहाँ मिलने जाता हूँ मैं। ᱢᱮᱱᱠᱷᱟᱱ ᱟᱯᱮ ᱛᱟᱭᱱᱚᱢ ᱫᱚ ᱟᱨᱦᱚᱸ ᱤᱧ ᱫᱚ ᱵᱟᱹᱧ ᱪᱟᱞᱟᱜᱼᱟ᱾ और उसके बाद, आपके बाद मैं नहीं जाऊंगा। ᱟᱨ ᱵᱟᱹᱧ ᱪᱟᱞᱟᱣ ᱫᱟᱲᱮᱭᱟᱜᱼᱟ᱾ मैं जा नहीं सकूंगा। ᱚᱸᱰᱮ ᱫᱚ ᱟᱯᱮ ᱜᱮ ᱪᱟᱞᱟᱜ ᱦᱩᱭᱩᱜ ᱛᱟᱯᱮᱭᱟ᱾ वहाँ पे आप लोगों को ही जाना पड़ेगा। ᱟᱯᱮ ᱜᱮ ᱪᱮᱫ ᱟᱠᱚ ᱦᱩᱭᱩᱜ ᱛᱟᱯᱮᱭᱟ᱾ आप लोग को ही सिखाना पड़ेगा। ᱟᱯᱮ ᱜᱮ ᱦᱩᱠᱩᱢ ᱫᱚᱦᱚ ᱪᱮᱫ ᱟᱠᱚ ᱦᱩᱭᱩᱜ ᱛᱟᱯᱮᱭᱟ᱾ आप लोग को ही आज्ञा मानना सिखाना होगा। ᱟᱨ ᱚᱱᱟ ᱤᱭᱟᱹ ᱛᱮᱜᱮ ᱢᱮᱱᱫᱟ, ᱛᱤᱢᱩᱛᱷᱤ ᱮᱢ ᱪᱟᱵᱟ ᱟᱫᱮᱭᱟ᱾ तो इसीलिए वो बोल रहे थे कि तिमोथी को सब कुछ सौंप दिया। ᱯᱟᱣᱩᱞ ᱟᱯᱚᱥᱛᱚᱞ ᱫᱚ ᱛᱤᱢᱩᱛᱷᱤ ᱡᱚᱛᱚᱭ ᱮᱢᱟᱣᱟᱫᱮᱭᱟ᱾ और पौल अपोस्तल ने तिमोथी को सब कुछ दे दिया। ᱟᱨ ᱚᱱᱟ ᱤᱭᱟᱹᱛᱮ ᱤᱧ ᱦᱚᱸ ᱟᱯᱮ ᱡᱚᱛᱚᱧ ᱮᱢᱟᱣᱟᱯᱮ ᱠᱟᱱᱟ᱾ इसलिए मैं भी आप लोगों को सब कुछ दे रहा हूँ। ᱟᱨ ᱚᱱᱟ ᱫᱚ ᱟᱯᱮ ᱚᱠᱚᱭ ᱱᱤᱛᱚᱜ ᱠᱚ ᱵᱤᱥᱣᱟᱥ ᱨᱮᱠᱚ ᱦᱤᱡᱩᱜ, ᱩᱱᱠᱩ ᱯᱮ ᱮᱢᱟ ᱪᱟᱵᱟᱣ ᱠᱚᱣᱟ᱾ और जो अभी विश्वास में आएंगे आपके द्वारा, उनको आप सब कुछ देना है। ᱟᱨ ᱩᱱᱠᱩ ᱫᱚ ᱱᱟᱦᱟᱜ ᱮᱴᱟᱜ ᱠᱚ ᱟᱨᱦᱚᱸ ᱠᱚ ᱞᱟᱹᱭ ᱟᱠᱚᱣᱟ᱾ और वो भी दूसरे किसी को देंगे। ᱦᱟᱞᱮᱞᱩᱭᱟ᱾ हालेलुया। ᱟᱨ ᱚᱱᱠᱟᱛᱮ ᱤᱥᱚᱨᱟᱜ ᱨᱟᱡᱽ ᱯᱟᱥᱱᱟᱜᱼᱟ᱾ ऐसे ही परमेश्वर का राज फैल जाएगा। ᱟᱨ ᱤᱥᱚᱨᱟᱜ ᱢᱚᱦᱤᱢᱟ ᱦᱩᱭᱩᱜᱼᱟ᱾ उसका परमेश्वर का ᱟᱹᱰᱤ ᱩᱛᱟᱹᱨ ᱦᱚᱲ ᱠᱚ ᱵᱟᱰᱟᱭᱟ᱾ बहुत ही लोग परमेश्वर को जानेंगे। ᱟᱹᱰᱤ ᱩᱛᱟᱹᱨ ᱦᱚᱲ ᱠᱚ ᱨᱟᱲᱟ